ᱛᱮᱦᱮᱧᱟᱜ ᱠᱟᱹᱦᱱᱤ, ᱠᱟᱹᱦᱱᱤ ᱨᱮᱱᱟᱜ ᱧᱩᱛᱩᱢ ᱫᱚᱞᱤᱞ, ᱯᱳᱭᱞᱳ ᱦᱟᱹᱴᱤᱧ᱾ ᱱᱤᱭᱟᱹ ᱠᱟᱹᱦᱱᱤ ᱫᱚ ᱚᱞ ᱟᱠᱟᱫᱟᱭ ᱜᱳᱣᱩᱨ ᱪᱚᱱᱫᱨᱚ ᱢᱩᱨᱢᱩ᱾ ᱩᱱᱤ ᱫᱚ ᱪᱤᱴᱷᱤ ᱥᱟᱠᱟᱢ ᱯᱟᱛᱷᱟᱢ ᱨᱮᱱ ᱥᱟᱥᱟᱯᱲᱤᱡ ᱦᱚᱸᱭ ᱠᱟᱱᱟᱭ᱾ ᱵᱟᱥᱱᱤ, ᱠᱮᱰᱮ ᱟᱨ ᱞᱩᱠᱤ ᱨᱟᱡᱟᱰᱟᱹᱞᱤ ᱵᱟᱹᱫᱽ ᱨᱮ ᱦᱳᱲᱳ ᱠᱚ ᱤᱨ ᱠᱟᱱᱟ᱾ ᱵᱚᱭᱮᱥ ᱟᱠᱟᱱ ᱨᱮᱦᱚᱸ ᱠᱚ ᱵᱟᱥᱱᱤ ᱫᱚᱭ ᱫᱟᱲᱮ ᱧᱚᱜ ᱜᱮᱭᱟ᱾ ᱤᱥᱥᱚᱨ ᱵᱷᱩᱴᱤᱭᱟᱜ ᱦᱳᱲᱳ ᱠᱚ ᱤᱨ ᱮᱫᱟ᱾ ᱤᱨ ᱞᱟᱸᱜᱟ ᱧᱚᱜ ᱟᱠᱟᱱ ᱛᱮᱠᱚ ᱟᱲᱮ ᱨᱮ ᱠᱟᱹᱴᱤᱡ ᱠᱚ ᱫᱩᱲᱩᱵ ᱡᱤᱨᱟᱹᱜ ᱠᱟᱱᱟ᱾ ᱛᱤ ᱠᱚᱠᱚ ᱡᱷᱤᱠᱲᱟᱹᱣ ᱵᱟᱲᱟ ᱠᱮᱫ ᱛᱟᱭᱚᱢ ᱡᱮ ᱡᱮᱢᱚᱱ ᱛᱤ ᱠᱟᱹᱴᱩᱵ ᱠᱚ ᱴᱷᱚᱡ ᱵᱟᱲᱟᱭᱮᱫᱟ᱾ ᱦᱤᱱᱟᱹ ᱱᱤᱭᱟᱹ ᱨᱚᱲ ᱵᱟᱲᱟᱭ ᱛᱩᱞᱩᱡ ᱜᱮ ᱵᱟᱥᱱᱤ ᱠᱮᱰᱮᱭ ᱢᱮᱛᱟᱭ ᱠᱟᱱᱟ, "ᱮ ᱦᱟᱛᱚᱢ, ᱟᱸᱡᱚᱢ ᱟᱠᱟᱫᱟᱢ? ᱱᱚᱜᱼᱚᱭ ᱡᱮ ᱟᱵᱚ ᱦᱳᱲᱳ ᱵᱚᱱ ᱤᱨᱮᱫ, ᱱᱚᱣᱟ ᱫᱚ ᱡᱚᱞᱟ ᱫᱟᱜ ᱛᱮ ᱰᱩᱵᱩᱡᱚᱜᱼᱟ᱾" ᱠᱮᱰᱮᱭ ᱢᱮᱱ ᱠᱮᱫᱟ, "ᱪᱮᱫ ᱡᱚᱞᱟ ᱫᱟᱜ ᱢᱟᱹᱭ?" ᱵᱟᱥᱱᱤᱭ ᱢᱮᱱ ᱠᱮᱫᱟ, "ᱪᱮᱫ ᱡᱚᱞᱟ ᱫᱟᱜ? ᱡᱚᱞᱟ ᱫᱟᱜ ᱛᱚ ᱟᱪᱠᱟ ᱥᱮᱨᱢᱟ ᱠᱷᱚᱱ ᱫᱚ ᱵᱟᱝ ᱧᱩᱨ ᱜᱚᱫᱚᱜᱼᱟ᱾ ᱦᱟᱱᱟ ᱩᱢᱟᱹᱭ ᱞᱚᱜᱚᱨ ᱢᱩᱠᱩᱴᱢᱩᱱᱤᱯᱩᱨ ᱴᱷᱮᱱ ᱠᱚ ᱛᱚᱞᱟ ᱟᱨ ᱚᱱᱟ ᱨᱮᱭᱟᱜ ᱟᱵᱷᱨᱟ ᱫᱟᱜ ᱛᱮ ᱟᱵᱚ ᱨᱟᱡᱟᱰᱟᱹᱞᱤ ᱵᱟᱹᱫᱽ, ᱚᱲᱟᱜ, ᱢᱩᱰᱟᱹᱯᱟᱲᱟ, ᱯᱷᱩᱞᱰᱤ ᱡᱚᱛᱚ ᱰᱩᱵᱩᱡᱚᱜᱼᱟ᱾" ᱞᱩᱠᱤᱭᱟᱜ ᱥᱟᱢᱟᱝ ᱰᱟᱴᱟ ᱫᱚ ᱵᱟᱹᱱᱩᱜ ᱛᱟᱭᱟ᱾ ᱯᱷᱩᱨ ᱢᱮᱥᱮ ᱮᱢᱚᱱ ᱡᱳᱨ ᱛᱮᱭ ᱞᱟᱸᱫᱟ ᱠᱮᱫᱟ, ᱪᱷᱩᱨ ᱩᱛᱟᱹᱨ ᱮᱱᱟᱭ᱾ ᱠᱚᱢ ᱵᱮᱥᱤ ᱡᱚᱛᱚ ᱦᱚᱲ ᱜᱮᱠᱚ ᱞᱟᱸᱫᱟ ᱢᱤᱫ ᱠᱮᱫᱟ᱾ ᱞᱩᱠᱤᱭ ᱢᱮᱱ ᱠᱮᱫᱟ, "ᱵᱟᱵᱟ, ᱵᱟᱵᱟ, ᱟᱵᱮᱱ ᱫᱚ ᱱᱟ ᱜᱚᱯᱯᱚ ᱵᱟᱵᱮᱱ ᱧᱟᱢ ᱮᱫᱟ᱾ ᱱᱩᱱᱟᱹᱜ ᱩᱥᱩᱞ ᱠᱤ ᱫᱟᱜ ᱨᱟᱠᱟᱵᱼᱟ? ᱱᱚᱣᱟ ᱠᱚ ᱠᱷᱮᱛ ᱰᱩᱵᱩᱡᱚᱜᱼᱟ? ᱦᱟᱭ ᱵᱟᱵᱟ, ᱟᱵᱮᱱᱟᱜ ᱠᱟᱛᱷᱟ ᱨᱮᱭᱟᱜ ᱚᱠᱟᱨᱮ ᱡᱮ ᱮᱦᱚᱵ ᱟᱨ ᱚᱠᱟᱨᱮ ᱡᱮ ᱢᱩᱪᱟᱹᱫ, ᱚᱱᱟᱜᱤᱧ ᱵᱷᱟᱹᱵᱤᱛᱚᱜ ᱠᱟᱱᱟ᱾ ᱮ ᱵᱟᱥᱱᱤ ᱢᱟᱹᱭ, ᱟᱢᱟᱜ ᱞᱚᱴᱟ ᱨᱮ ᱫᱟᱜ ᱢᱮᱱᱟᱜᱼᱟ? ᱫᱮᱥᱮ, ᱞᱟᱸᱫᱟ ᱞᱟᱸᱫᱟ ᱛᱮ ᱪᱷᱩᱨ ᱪᱷᱩᱨ ᱛᱮ ᱫᱟᱜ ᱜᱮ ᱛᱮᱛᱟᱝ ᱠᱤᱫᱤᱧᱟ᱾" ᱵᱟᱥᱱᱤ ᱞᱚᱴᱟ ᱫᱟᱜ ᱮᱢ ᱛᱩᱞᱩᱡ ᱮ ᱢᱮᱱ ᱠᱮᱫᱟ, "ᱪᱤᱠᱟᱹᱧ ᱵᱟᱲᱟᱭᱟ ᱵᱷᱟᱭ, ᱟᱸᱡᱚᱢ ᱠᱟᱛᱷᱟ᱾ ᱟᱵᱮᱱ ᱡᱟᱦᱟᱸ ᱨᱮ, ᱤᱧ ᱦᱚᱸ ᱚᱸᱰᱮ ᱜᱮ᱾ ᱟᱸᱡᱚᱢ ᱠᱟᱛᱷᱟᱧ ᱟᱸᱡᱚᱢᱟᱫ ᱵᱮᱱᱟ᱾" ᱠᱮᱰᱮᱭ ᱢᱮᱱ ᱠᱮᱫᱟ, "ᱵᱟᱝ, ᱮᱱᱛᱮᱫ ᱠᱟᱛᱷᱟ ᱥᱮ ᱠᱷᱚᱵᱚᱨ ᱨᱮᱭᱟᱜ ᱦᱚᱸ ᱠᱟᱹᱴᱤᱡ ᱢᱟᱡᱽ ᱛᱮᱫ ᱥᱮ ᱥᱟᱹᱨᱤ ᱛᱮᱫ ᱛᱟᱦᱮᱸ ᱫᱚᱨᱠᱟᱨ, ᱦᱮᱸ ᱵᱟᱝ ᱥᱮ? ᱮᱱᱟ ᱵᱟᱥᱱᱤ, ᱮᱱᱟᱱ ᱨᱮ ᱤᱥᱥᱚᱨ ᱵᱷᱩᱴᱤᱧ ᱢᱮᱱ ᱠᱟᱣᱫᱮᱭᱟ, ᱱᱚᱣᱟ ᱠᱷᱮᱛ ᱞᱮ ᱤᱨ ᱯᱩᱨᱟᱹᱣᱟ ᱟᱨ ᱚᱲᱟᱜ ᱞᱮ ᱪᱟᱞᱟᱜᱼᱟ᱾ ᱵᱮᱲᱟ ᱫᱚᱭ ᱛᱟᱦᱮᱸ ᱜᱚᱫᱚᱜ ᱨᱮᱦᱚᱸ᱾ ᱦᱮᱸ ᱟᱠᱟᱫᱟᱭ᱾ ᱵᱟᱥᱱᱤᱭ ᱢᱮᱱ ᱜᱚᱫ ᱠᱮᱫᱟ, ᱢᱟᱱᱟ ᱦᱟᱛᱚᱢ, ᱪᱚᱞᱚ ᱪᱚᱞᱚ, ᱛᱚᱵᱮ ᱵᱚᱱ ᱫᱷᱩᱨᱟᱹᱣ ᱦᱚᱫ ᱞᱮᱱ ᱜᱮ᱾ ᱢᱮᱱ ᱠᱟᱛᱮ ᱜᱮ ᱦᱳᱲᱳ ᱤᱨ ᱠᱚ ᱫᱷᱩᱨᱟᱹᱣ ᱮᱱᱟ᱾ ᱦᱟᱭᱟᱢ ᱦᱟᱭᱟᱢ ᱫᱚ ᱠᱤᱱᱛᱚᱨ ᱯᱚᱨᱪᱟᱨ ᱟᱠᱟᱱᱟ ᱡᱮ ᱱᱚᱣᱟ ᱠᱟᱹᱥᱟᱹᱭ ᱠᱚ ᱛᱚᱞᱟ ᱟᱨ ᱠᱟᱹᱥᱟᱹᱭ ᱫᱷᱟᱨᱮ ᱫᱷᱟᱨᱮ ᱛᱮᱭᱟᱜ ᱟᱛᱳ ᱫᱚ ᱰᱩᱵᱩᱡᱚᱜᱼᱟ᱾ ᱛᱤᱱᱟᱹᱜ ᱜᱟᱱ ᱰᱩᱵᱩᱡᱚᱜᱼᱟ, ᱛᱤᱱᱟᱹᱜ ᱫᱷᱟᱹᱵᱤᱡ ᱰᱩᱵᱩᱡᱚᱜᱼᱟ, ᱱᱚᱣᱟ ᱫᱚ ᱵᱟᱠᱚ ᱵᱩᱡᱽ ᱫᱟᱲᱮᱭᱟᱜ ᱠᱟᱱᱟ᱾ ᱵᱩᱡᱽ ᱨᱮᱭᱟᱜ ᱠᱟᱛᱷᱟ ᱦᱚᱸ ᱵᱟᱝ ᱠᱟᱱᱟ᱾ ᱢᱮᱱᱠᱷᱟᱱ ᱚᱯᱷᱤᱥ ᱨᱮᱭᱟᱜ ᱠᱟᱹᱢᱤ ᱫᱚ ᱢᱮᱱᱢᱮ ᱠᱟᱹᱥᱟᱹᱭ ᱨᱮᱭᱟᱜ ᱢᱮᱯ ᱪᱮᱛᱟᱱ᱾ ᱛᱤᱱᱟᱹᱜ ᱟᱛᱳ ᱛᱤᱱᱟᱹᱜ ᱦᱟᱥᱟ ᱰᱩᱵᱩᱡᱚᱜᱼᱟ, ᱛᱤᱱᱟᱹᱜ ᱟᱛᱳ ᱨᱮᱱ ᱛᱤᱱᱟᱹᱜ ᱦᱟᱥᱟ ᱨᱮ ᱠᱮᱱᱮᱞ ᱫᱟᱜ ᱪᱟᱹᱥᱤ ᱠᱚ ᱧᱟᱢᱟ, ᱱᱚᱣᱟ ᱨᱮᱭᱟᱜ ᱦᱤᱥᱟᱹᱵ ᱡᱚᱠᱷᱟ ᱫᱚ ᱵᱷᱤᱛᱨᱤ ᱵᱷᱤᱛᱨᱤ ᱛᱮ ᱪᱟᱞᱟᱜ ᱠᱟᱱᱟ᱾ ᱪᱟᱞᱟᱜ ᱠᱟᱱᱟ ᱴᱟᱠᱟ ᱯᱚᱭᱥᱟ ᱠᱷᱚᱨᱚᱪ ᱠᱷᱚᱨᱪᱟ ᱨᱮᱭᱟᱜ ᱦᱤᱥᱟᱹᱵ᱾ ᱱᱚᱣᱟ ᱦᱚᱸᱠᱚ ᱦᱤᱥᱟᱹᱵ ᱢᱮᱥᱟᱭᱮᱫᱟ, ᱠᱟᱹᱥᱟᱹᱭ ᱞᱟᱛᱟᱨ ᱛᱤᱱᱟᱹᱜ ᱟᱛᱳ ᱨᱮᱱ ᱦᱚᱲ ᱵᱟᱱᱵᱷᱟᱥᱤ ᱠᱷᱚᱱ ᱠᱚ ᱵᱟᱧᱪᱟᱜᱼᱟ᱾ ᱱᱚᱣᱟ ᱠᱚ ᱱᱩᱛᱷᱤ ᱥᱟᱱᱟᱢ ᱡᱟᱣᱨᱟ ᱦᱩᱭᱩᱜ ᱠᱟᱱᱟ, ᱪᱮᱫᱟᱜ ᱥᱮ ᱩᱰᱷᱟᱹᱣ ᱦᱤᱞᱳᱜ ᱛᱚ ᱞᱟᱜᱟᱜᱼᱟ, ᱞᱟᱹᱭ ᱯᱟᱥᱱᱟᱣ ᱦᱩᱭᱩᱜᱼᱟ᱾ ᱫᱤᱱ ᱟᱠᱟᱫ ᱠᱚ ᱫᱤᱱ ᱨᱮ 24ᱥᱮ ᱡᱟᱱᱩᱣᱟᱨᱤ 1959 ᱥᱟᱞ ᱨᱮ ᱯᱚᱪᱷᱤᱢ ᱵᱟᱝᱞᱟ ᱨᱮᱱ ᱢᱩᱠᱷᱤᱭᱟᱹ ᱢᱚᱱᱛᱨᱤ ᱰᱚᱠᱴᱚᱨ ᱵᱤᱫᱷᱟᱱ ᱪᱚᱱᱫᱨᱚ ᱨᱟᱭ ᱮ ᱦᱮᱡ ᱮᱱᱟ ᱟᱨ ᱮ ᱩᱰᱷᱟᱹᱣ ᱠᱮᱫᱟ᱾ ᱩᱰᱷᱟᱹᱣ ᱠᱟᱛᱮ ᱢᱮᱱ ᱠᱮᱫᱟ, ᱱᱚᱰᱮ ᱛᱚᱞᱚᱜᱚᱜᱼᱟ, ᱠᱚᱝᱥᱟᱵᱚᱛᱤ ᱰᱮᱢ ᱦᱩᱭᱩᱜᱼᱟ᱾ ᱫᱩᱠ ᱨᱮᱭᱟᱜ ᱠᱷᱚᱵᱚᱨ ᱫᱚ ᱱᱚᱣᱟ, 83ᱴᱤ ᱟᱛᱳ ᱰᱩᱵᱩᱡᱚᱜᱼᱟ ᱟᱨ ᱰᱮᱢ ᱫᱟᱜ ᱛᱮ, ᱢᱮᱱᱫᱚ ᱠᱮᱱᱮᱞ ᱫᱟᱜ ᱛᱮ ᱟᱭᱢᱟ ᱦᱚᱲ ᱥᱮ ᱪᱟᱹᱥᱤ ᱠᱚ ᱩᱯᱠᱟᱹᱨᱚᱜᱼᱟ᱾ ᱟᱨ ᱞᱟᱛᱟᱨ ᱥᱮᱫ ᱡᱟᱦᱟᱸ ᱵᱚᱪᱷᱚᱨ ᱜᱮ ᱵᱟᱱᱵᱷᱟᱥᱤ ᱦᱩᱭᱩᱜ ᱠᱟᱱ ᱛᱟᱦᱮᱸᱫ, ᱚᱱᱟ ᱠᱷᱚᱱ ᱦᱚᱸ ᱟᱭᱢᱟ ᱦᱚᱲ ᱠᱚ ᱵᱟᱧᱪᱟᱜᱼᱟ᱾ ᱥᱩᱨ ᱠᱚᱨᱮᱱ ᱫᱚ ᱩᱰᱷᱟᱹᱣ ᱢᱟᱦᱟ ᱫᱚᱠᱚ ᱟᱸᱡᱚᱢ ᱞᱮᱫᱟ᱾ ᱠᱤᱪᱷᱩ ᱦᱚᱲ ᱫᱚ ᱟᱸᱡᱚᱢ ᱦᱚᱸᱠᱚ ᱦᱮᱡ ᱟᱠᱟᱱᱟ᱾ ᱟᱫᱷᱮᱠ ᱠᱚᱫᱚ ᱢᱩᱠᱷᱤᱭᱟᱹ ᱢᱚᱱᱛᱨᱤ ᱧᱮᱧᱮᱞ ᱦᱚᱸᱠᱚ ᱦᱮᱡ ᱟᱠᱟᱱᱟ᱾ ᱩᱰᱷᱟᱹᱣ ᱠᱟᱛᱮ ᱢᱩᱠᱷᱤᱭᱟᱹ ᱢᱚᱱᱛᱨᱤ ᱫᱚ ᱠᱳᱞᱠᱟᱛᱟᱭ ᱨᱩᱣᱟᱹᱲ ᱪᱟᱞᱟᱣ ᱮᱱᱟ᱾ ᱟᱨ ᱱᱚᱣᱟ ᱠᱷᱚᱵᱚᱨ ᱫᱚ ᱰᱩᱵᱩᱡᱚᱜ ᱠᱟᱱ ᱟᱛᱳ ᱠᱚᱢᱟ ᱦᱮᱸᱜᱮ, ᱮᱴᱟᱜ ᱟᱛᱳ ᱦᱚᱸ ᱠᱷᱚᱵᱚᱨ ᱫᱚ ᱯᱟᱥᱱᱟᱣ ᱮᱱᱟ᱾ ᱛᱟᱭᱚᱢ ᱛᱮ ᱯᱨᱚᱥᱟᱥᱚᱱ ᱨᱮᱱ ᱦᱚᱲ ᱠᱚ ᱞᱟᱹᱭ ᱡᱩᱴᱤᱡ ᱠᱮᱫᱟ, ᱛᱟᱭᱚᱢ ᱛᱮ ᱢᱮᱡᱟᱨᱢᱮᱱᱴ ᱠᱟᱛᱮ ᱴᱷᱟᱹᱣᱠᱟᱹ ᱥᱟᱺᱦᱤᱡ ᱞᱮ ᱞᱟᱹᱭ ᱟᱯᱮᱭᱟ, ᱛᱚᱵᱮ ᱡᱟᱦᱟᱸ ᱠᱚ ᱟᱛᱳ ᱞᱮ ᱞᱟᱹᱭ ᱮᱫᱟ, ᱱᱚᱣᱟ ᱠᱚ ᱟᱛᱳ ᱫᱚ ᱰᱩᱵᱩᱡᱚᱜ ᱠᱟᱱ ᱜᱮᱭᱟ᱾ ᱟᱯᱮ ᱫᱚ ᱱᱤᱛ ᱜᱮ ᱟᱛᱳ ᱚᱲᱟᱜ ᱵᱟᱹᱜᱤ ᱠᱟᱛᱮ ᱫᱟᱹᱲ ᱯᱮ, ᱥᱟᱦᱟ ᱡᱚᱝ ᱯᱮ᱾ ᱰᱩᱵᱩᱡᱚᱜ ᱟᱯᱮ ᱵᱟᱝᱠᱷᱟᱱ᱾" ᱟᱸᱡᱚᱢ ᱠᱟᱛᱮ ᱮᱞᱟᱠᱟ ᱨᱮᱱ ᱦᱚᱲ ᱢᱟᱠᱚ ᱫᱷᱟᱠ ᱜᱚᱫ ᱮᱱ, ᱵᱷᱟᱵᱽᱱᱟ ᱛᱮᱠᱚ ᱜᱟᱹᱲᱩᱢ ᱩᱛᱟᱹᱨ ᱮᱱᱟ᱾ ᱥᱟᱹᱨᱤᱜᱮ, ᱱᱚᱣᱟ ᱵᱷᱟᱵᱽᱱᱟ ᱫᱚ ᱟᱹᱰᱤ ᱦᱟᱦᱟᱲᱟᱜ ᱨᱮᱭᱟᱜ ᱵᱷᱟᱵᱽᱱᱟ ᱠᱟᱱ ᱜᱮᱭᱟ᱾ ᱩᱱᱟᱹᱜ ᱦᱚᱲ ᱢᱤᱫ ᱛᱮ ᱢᱤᱫ ᱜᱮᱠᱚ ᱵᱷᱟᱵᱽᱱᱟᱜ ᱠᱟᱱᱟ᱾ ᱪᱮᱫᱟᱜ ᱵᱟᱠᱚ ᱵᱷᱟᱵᱽᱱᱟᱜᱼᱟ? ᱥᱚᱨᱠᱟᱨ ᱢᱟ ᱠᱷᱚᱛᱤᱯᱩᱨᱚᱱ ᱮᱢᱚᱜ ᱨᱮᱭᱟᱜ ᱠᱟᱛᱷᱟ ᱵᱟᱭ ᱞᱟᱹᱭ ᱞᱮᱫ᱾ ᱩᱱ ᱚᱠᱛᱚ ᱫᱚ ᱴᱩᱢᱟᱹᱝ, ᱵᱚᱥᱚᱱᱛᱚᱯᱩᱨ ᱮᱢᱟᱱ ᱟᱛᱳ ᱜᱮ ᱠᱷᱮᱞᱳᱸᱰ ᱛᱮ, ᱡᱚᱢ ᱧᱩ ᱛᱮ, ᱚᱞᱚᱜ ᱛᱮᱠᱚ ᱞᱟᱦᱟ ᱜᱮᱭᱟ᱾ ᱵᱚᱥᱚᱱᱛᱚᱯᱩᱨ ᱨᱮᱱ ᱜᱮᱛᱚ ᱛᱟᱭᱚᱢ ᱫᱟᱨᱟᱢ ᱵᱟᱸᱠᱩᱲᱟ ᱡᱮᱞᱟ ᱟᱹᱫᱤᱵᱟᱹᱥᱤ ᱢᱚᱝᱜᱚᱞ ᱵᱤᱵᱷᱟᱜᱽ ᱨᱮᱱ ᱚᱯᱷᱤᱥᱟᱨ ᱮ ᱦᱩᱭ ᱞᱮᱱᱟ᱾ ᱩᱱᱤ ᱨᱮᱱ ᱜᱮ ᱵᱚᱭᱦᱟ ᱡᱚᱞᱮᱥᱥᱚᱨ ᱦᱟᱸᱥᱫᱟ ᱟᱨ ᱠᱮᱥᱨᱟ ᱟᱛᱳ ᱨᱮᱱ ᱢᱚᱛᱤᱞᱟᱞ ᱢᱟᱦᱟᱛᱚ ᱫᱚ ᱜᱟᱛᱮ ᱠᱤᱱ ᱛᱟᱦᱮᱸ ᱠᱟᱱᱟ᱾ ᱵᱩᱫᱽᱫᱷᱤ ᱮᱫᱟ ᱠᱤᱱ, ᱪᱮᱫ ᱪᱤᱠᱟᱹᱭ ᱦᱩᱭᱩᱜᱼᱟ? ᱜᱚᱴᱟ ᱠᱮᱫᱟ ᱠᱤᱱ, ᱩᱱᱟᱹᱜ ᱥᱚᱦᱚᱡ ᱛᱮᱫᱚ ᱟᱲᱟᱜ ᱫᱚ ᱵᱟᱝ ᱜᱟᱱᱚᱜᱼᱟ᱾ ᱟᱸᱫᱳᱲ ᱥᱤᱨᱡᱟᱹᱣ ᱦᱩᱭᱩᱜᱼᱟ, ᱞᱟᱹᱲᱦᱟᱹᱭ ᱯᱚᱨᱛᱚᱱ ᱦᱩᱭᱩᱜᱼᱟ᱾ ᱢᱤᱴᱤᱝ ᱠᱚ ᱦᱚᱦᱚ ᱠᱮᱫᱟ ᱵᱚᱥᱚᱱᱛᱚᱯᱩᱨ ᱨᱮ᱾ ᱟᱛᱳ ᱟᱛᱳ ᱛᱟᱲᱟᱢ ᱛᱮ, ᱥᱟᱭᱠᱮᱞ ᱛᱮ ᱟᱹᱪᱩᱨ ᱟᱹᱪᱩᱨ ᱛᱮᱠᱚ ᱞᱟᱹᱭ ᱟᱹᱪᱩᱨ ᱠᱮᱫᱟ, ᱫᱟᱨᱟᱭ ᱨᱚᱵᱤᱵᱟᱨ ᱦᱤᱞᱳᱜ ᱛᱤᱠᱤᱱ 2 ᱵᱟᱡᱟᱜ ᱨᱮ ᱵᱚᱥᱚᱱᱛᱚᱯᱩᱨ ᱨᱮ ᱠᱚᱝᱥᱟᱵᱚᱛᱤ ᱰᱮᱢ ᱛᱮ ᱰᱩᱵᱩᱡᱚᱜ ᱠᱟᱱ ᱦᱚᱲ ᱠᱚ ᱟᱛᱮᱫ ᱢᱤᱫ ᱢᱟᱨᱟᱝ ᱢᱤᱴᱤᱝ ᱫᱚᱦᱚ ᱦᱩᱭ ᱟᱠᱟᱱᱟ᱾ ᱚᱱᱟᱨᱮ ᱟᱯᱮ ᱠᱚᱫᱚ ᱥᱟᱱᱟᱢ ᱜᱮᱯᱮ ᱥᱮᱴᱮᱨᱚᱜᱼᱟ᱾ ᱯᱨᱟᱭ ᱡᱚᱛᱚ ᱟᱛᱳ ᱠᱷᱚᱱ ᱜᱮ ᱚᱠᱛᱚ ᱨᱮᱜᱮ ᱦᱚᱲ ᱠᱚ ᱥᱮᱴᱮᱨᱮᱱᱟ ᱵᱚᱥᱚᱱᱛᱚᱯᱩᱨ᱾ ᱛᱟᱞᱟ ᱠᱩᱞᱦᱤ ᱨᱮ ᱜᱟᱞᱢᱟᱨᱟᱣ ᱦᱩᱭᱩᱜ ᱠᱟᱱᱟ᱾ ᱛᱮᱦᱮᱧ ᱨᱮᱱ ᱥᱚᱵᱷᱟ ᱜᱚᱢᱠᱮ ᱢᱚᱛᱤᱞᱟᱞ ᱢᱟᱦᱟᱛᱚ ᱢᱮᱱ ᱠᱮᱫᱟᱭ, "ᱦᱮᱡ ᱥᱮᱴᱮᱨ ᱟᱠᱟᱱ ᱥᱟᱱᱟᱢ ᱠᱚᱜᱮ ᱡᱚᱦᱟᱨ᱾ ᱤᱧ ᱫᱚ ᱵᱤᱥᱤ ᱠᱟᱛᱷᱟ ᱫᱚ ᱵᱟᱹᱧ ᱞᱟᱹᱭ ᱮᱫᱟ᱾ ᱡᱟ ᱞᱟᱹᱭ ᱛᱮᱱᱟᱜ, ᱚᱱᱟ ᱫᱚ ᱥᱟᱱᱟᱢ ᱜᱮ ᱡᱚᱞᱮᱥᱥᱚᱨᱮ ᱞᱟᱹᱭᱟ᱾ ᱞᱟᱦᱟᱛᱮ ᱦᱚᱲᱛᱮ, ᱛᱟᱭᱚᱢ ᱛᱮ ᱫᱤᱠᱩᱛᱮ ᱛᱚᱨᱡᱚᱢᱟ ᱮᱢ ᱦᱩᱭᱩᱜᱼᱟ᱾ ᱡᱚᱞᱮᱥᱥᱚᱨ ᱦᱟᱸᱥᱫᱟ᱾" ᱢᱚᱛᱤᱞᱟᱞᱮ ᱢᱮᱱ ᱠᱮᱫᱟ, "ᱮᱭᱟ, ᱡᱟᱦᱟᱱᱟᱜ ᱟᱹᱜᱩᱭ ᱯᱮ᱾" ᱢᱤᱫ ᱦᱚᱲ ᱫᱚ ᱞᱚᱲᱚᱵᱚᱲᱚ ᱪᱮᱭᱟᱨᱮ ᱟᱹᱜᱩ ᱠᱮᱫᱟ᱾ ᱚᱠᱚᱭ ᱪᱚᱭ ᱢᱮᱱ ᱠᱮᱫᱟ, "ᱮᱭᱟ, ᱱᱚᱣᱟ ᱫᱚ ᱨᱟᱹᱯᱩᱫ ᱠᱚᱜᱼᱟ, ᱵᱚᱨᱚᱝ ᱪᱚᱝ ᱯᱟᱨᱠᱚᱢ ᱪᱚᱴ ᱨᱮᱜᱮ ᱫᱮᱡ ᱠᱟᱛᱮᱭ ᱞᱟᱹᱭ ᱦᱚᱪᱚ᱾" ᱡᱚᱞᱮᱥᱥᱚᱨ ᱯᱟᱨᱠᱚᱢ ᱪᱚᱴ ᱨᱮᱭ ᱛᱤᱸᱜᱩᱭᱮᱱᱟ᱾ ᱮᱦᱚᱵ ᱠᱮᱫᱟᱭ, "ᱵᱚᱭᱦᱟ ᱠᱚ, ᱵᱩᱦᱤᱱ ᱠᱚ, ᱟᱹᱰᱤ ᱠᱚᱥᱴᱚ ᱠᱟᱛᱮ ᱟᱹᱰᱤ ᱟᱭᱢᱟ ᱦᱚᱲ ᱯᱮ ᱦᱮᱡ ᱥᱮᱴᱮᱨ ᱟᱠᱟᱱ ᱛᱟᱵᱚᱱᱟ᱾ ᱥᱟᱱᱟᱢ ᱠᱚᱜᱮ ᱡᱚᱦᱟᱨ᱾" ᱢᱟᱭᱤᱠ ᱛᱚ ᱵᱟᱹᱱᱩᱜᱼᱟ, ᱦᱚᱴᱚᱜ ᱡᱷᱟᱲᱟᱣ ᱠᱟᱛᱮ ᱡᱳᱨ ᱛᱮᱭ ᱢᱮᱱ ᱠᱮᱫᱟ, "ᱵᱚᱭᱦᱟ ᱠᱚ, ᱵᱩᱦᱤᱱ ᱠᱚ, ᱥᱚᱨᱠᱟᱨᱟᱜ ᱫᱚ ᱟᱭᱢᱟ ᱴᱟᱠᱟ, ᱟᱭᱢᱟ ᱫᱟᱲᱮ᱾ ᱱᱚᱣᱟ ᱱᱟᱹᱭ ᱫᱚᱭ ᱛᱚᱞ ᱜᱮᱭᱟ, ᱠᱚᱝᱥᱟᱵᱚᱛᱤ ᱰᱮᱢ ᱫᱚᱭ ᱵᱮᱱᱟᱣ ᱜᱮᱭᱟ᱾ ᱛᱚᱵᱮ ᱚᱢᱵᱤᱠᱟᱱᱚᱜᱚᱨ ᱴᱷᱮᱱ ᱫᱚ ᱵᱟᱝ ᱦᱩᱭᱩᱜᱼᱟ᱾ ᱜᱚᱴᱟ ᱞᱮᱱ ᱠᱟᱛᱷᱟ ᱫᱚ ᱵᱚᱫᱚᱞ ᱟᱠᱟᱱᱟ᱾ ᱚᱱᱟ ᱪᱮᱛᱟᱱ ᱢᱩᱠᱩᱴᱢᱩᱱᱤᱯᱩᱨ ᱴᱷᱮᱱ ᱠᱷᱚᱱ ᱜᱤᱨᱟᱹᱭᱠᱟᱴᱟ ᱰᱩᱝᱨᱤ ᱠᱚ ᱛᱚᱞ ᱡᱚᱭᱮᱱᱟ᱾ ᱠᱟᱹᱥᱟᱹᱭ ᱱᱟᱹᱭ ᱫᱚᱠᱚ ᱛᱚᱞ ᱵᱚᱱᱫᱚ ᱜᱚᱫ ᱠᱟᱜᱼᱟ᱾ ᱟᱨ ᱚᱱᱟ ᱦᱚᱛᱮᱡ ᱛᱮ ᱪᱮᱫ ᱦᱩᱭᱩᱜᱼᱟ? ᱠᱟᱹᱥᱟᱹᱭ ᱫᱷᱟᱨᱮ ᱨᱮᱱ ᱯᱮᱨᱟᱭ 30ᱴᱤ ᱟᱛᱳ ᱨᱮᱱ ᱦᱚᱲ ᱠᱚ ᱰᱩᱵᱩᱡ ᱪᱟᱵᱟᱜᱼᱟ᱾ ᱠᱩᱸᱣᱟᱹᱨᱤ ᱫᱷᱟᱨᱮ, ᱥᱮᱨᱮᱧᱜᱚᱲ, ᱠᱷᱳᱞᱠᱩᱲᱤ, ᱡᱷᱚᱨᱤᱭᱟ, ᱪᱤᱭᱟᱫᱟ, ᱯᱩᱰᱰᱤ, ᱵᱚᱰᱰᱤ, ᱯᱩᱨᱱᱟᱯᱟᱱᱤ, ᱠᱟᱴᱟᱠᱩᱢᱟᱨᱤ, ᱯᱚᱨᱮᱥᱱᱟᱛᱷ ᱟᱨᱦᱚᱸ ᱮᱢᱟᱱ ᱟᱛᱳ᱾ ᱥᱚᱨᱠᱟᱨ ᱠᱷᱚᱛᱤ ᱯᱩᱨᱚᱱ ᱵᱟᱭ ᱮᱢᱚᱜᱼᱟ᱾ ᱢᱮᱱᱮᱫᱟᱭ, ᱫᱟᱹᱲ ᱯᱮ, ᱧᱤᱨ ᱯᱮ, ᱟᱯᱟᱱ ᱟᱹᱯᱤᱱ ᱡᱟᱭᱜᱟ ᱧᱮᱞ ᱡᱚᱝ ᱯᱮ᱾ ᱪᱮᱫ ᱯᱮ ᱢᱮᱱᱮᱫ ᱛᱟᱵᱚᱱᱟ? ᱡᱟᱱᱟᱢ ᱵᱷᱤᱴᱟᱹ ᱦᱟᱥᱟ, ᱚᱲᱟᱜ ᱫᱩᱣᱟᱹᱨ ᱵᱟᱹᱜᱤ ᱠᱟᱛᱮᱫ ᱡᱟᱡᱟᱵᱚᱨ ᱞᱮᱠᱟ ᱵᱚᱱ ᱧᱤᱨᱟ? ᱚᱠᱟ ᱛᱮᱵᱚᱱ ᱧᱤᱨᱟ? ᱢᱤᱴᱤᱝ ᱥᱟᱸᱡ ᱥᱩᱸᱡ ᱩᱛᱟᱹᱨ ᱟᱠᱟᱱᱟ᱾ ᱪᱮᱫ ᱥᱟᱰᱮ ᱜᱮ ᱵᱟᱝ ᱟᱸᱡᱚᱢᱚᱜ ᱠᱟᱱᱟ᱾ ᱟᱸᱡᱚᱢ ᱦᱚᱲᱟᱜ ᱦᱚᱲᱢᱚ ᱨᱮ ᱡᱮᱢᱚᱱ ᱢᱟᱭᱟᱝ ᱜᱮ ᱞᱚᱞᱚᱜ ᱠᱟᱱ ᱛᱟᱠᱚᱣᱟ, ᱢᱩ ᱠᱷᱚᱱ ᱦᱚᱸ ᱞᱚᱞᱚ ᱥᱟᱸᱦᱮᱫ ᱜᱮ ᱩᱰᱩᱠᱚᱜ ᱠᱟᱱᱟ᱾ ᱰᱟᱴᱟ ᱪᱮᱛᱟᱱ ᱰᱟᱴᱟ ᱫᱟᱵᱟᱣ ᱛᱷᱤᱨ ᱠᱟᱛᱮ ᱡᱚᱞᱮᱥᱥᱚᱨ ᱥᱮᱱ ᱠᱚ ᱠᱚᱭᱚᱜ ᱛᱷᱤᱨ ᱟᱠᱟᱫᱟ᱾ ᱡᱚᱞᱮᱥᱥᱚᱨ ᱡᱳᱨ ᱛᱮᱭ ᱢᱮᱱ ᱠᱮᱫᱟ, "ᱵᱟᱝ, ᱵᱟᱵᱚᱱ ᱧᱤᱨᱟ᱾" ᱡᱚᱛᱚ ᱦᱚᱲ ᱟᱹᱰᱤ ᱡᱳᱨ ᱛᱮ ᱛᱤ ᱠᱚ ᱛᱷᱟᱭᱚ ᱠᱮᱫᱟ᱾ ᱢᱮᱱ ᱡᱩᱴᱤᱡ ᱠᱮᱫᱟᱭ, "ᱟᱵᱚ ᱫᱚ ᱥᱤᱫᱷᱩ ᱠᱟᱹᱱᱩ ᱨᱮᱱ ᱵᱷᱟᱹᱭ ᱵᱷᱟᱭᱟᱛ ᱵᱚᱝᱥᱚ ᱦᱟᱹᱴᱤᱧ ᱨᱮᱱ ᱠᱟᱱᱟ ᱵᱚᱱ᱾ ᱮᱨᱟ ᱩᱨᱩ, ᱵᱷᱤᱴᱟᱹ, ᱦᱟᱥᱟ, ᱚᱲᱟᱜ ᱫᱩᱣᱟᱹᱨ ᱵᱟᱹᱜᱤ ᱠᱟᱛᱮ ᱵᱟᱵᱚᱱ ᱫᱟᱹᱲᱟ᱾ ᱠᱚᱝᱥᱟᱵᱚᱛᱤ ᱰᱩᱵᱩᱡ ᱠᱚᱢᱤᱴᱤ ᱵᱚᱱ ᱵᱮᱱᱟᱣᱟ ᱟᱨ ᱫᱟᱨᱟᱠᱟᱱ ᱦᱟᱯᱛᱟ ᱠᱷᱚᱱ ᱠᱟᱹᱢᱤ ᱮᱛᱚᱦᱚᱵᱚᱜᱼᱟ᱾ ᱥᱮᱛᱟᱜ ᱨᱮ ᱢᱩᱠᱩᱴᱢᱩᱱᱤᱯᱩᱨ ᱴᱷᱮᱱ 8ᱴᱟ ᱛᱮᱯᱮ ᱥᱮᱴᱮᱨᱚᱜᱼᱟ᱾ ᱵᱟᱵᱮᱱᱤ ᱠᱟᱹᱢᱤ ᱦᱚᱪᱚ ᱟᱠᱚᱣᱟ, ᱫᱩᱲᱩᱵ ᱮᱥᱮᱫᱟᱵᱚᱱ, ᱜᱤᱛᱤᱡ ᱟᱵᱚᱱ ᱠᱟᱹᱢᱤ ᱴᱷᱮᱱ, ᱠᱟᱹᱢᱤ ᱜᱮ ᱵᱟᱵᱚᱱ ᱮᱦᱚᱵ ᱦᱚᱪᱚ ᱟᱠᱚᱣᱟ᱾ ᱤᱧᱤᱧ ᱞᱟᱹᱭᱮᱫᱟ, ᱤᱧ ᱡᱚᱞᱮᱥᱥᱚᱨᱤᱧ ᱞᱟᱹᱭᱮᱫᱟ᱾ ᱚᱱᱟᱛᱮ ᱡᱤᱣᱤ ᱪᱟᱞᱟᱜ ᱠᱷᱟᱱ ᱤᱧᱟᱹᱜ ᱞᱟᱦᱟ ᱪᱟᱞᱟᱜᱼᱟ, ᱤᱧᱤᱧ ᱛᱟᱦᱮᱱᱟ ᱥᱟᱢᱟᱝ ᱨᱮ, ᱟᱨ ᱟᱵᱚᱣᱟᱜ ᱢᱮᱱ ᱥᱮ ᱫᱟᱹᱵᱤ ᱫᱚ ᱱᱤᱭᱟᱹ ᱜᱮ ᱦᱩᱭᱩᱜᱼᱟ, জমির বদল জমি চাই, নইলে জমি ছাড়ব নাই। ঘরের বদল ঘর চাই, নইলে ঘর ছাড়ব নাই। ᱥᱚᱨᱠᱟᱨᱟᱜ ᱠᱟᱹᱢᱤ ᱦᱚᱨᱟ ᱞᱮᱠᱟᱛᱮ ᱫᱤᱱᱮᱨ ᱫᱤᱱ ᱨᱮ ᱠᱳᱢᱯᱟᱱᱤ ᱨᱮᱱ ᱦᱚᱲ, ᱥᱚᱨᱠᱟᱨ ᱦᱚᱲ ᱠᱟᱹᱢᱤ ᱦᱚᱪᱚ ᱞᱟᱹᱜᱤᱫ ᱠᱚ ᱦᱩᱠᱩᱢ ᱠᱮᱫᱟ᱾ ᱛᱮᱸᱜᱚᱭᱮᱱᱟ ᱠᱚ ᱯᱩᱞᱤᱥ ᱯᱨᱚᱥᱟᱥᱚᱱ ᱛᱮ ᱟᱨ ᱢᱤᱫ ᱫᱷᱟᱨᱮ ᱵᱷᱟᱵᱽᱱᱟ ᱛᱮ ᱥᱮᱸᱜᱮᱫ ᱰᱩᱵᱩᱡᱚᱜ ᱠᱟᱱ ᱢᱟᱹᱱᱢᱤ ᱠᱚ᱾ ᱠᱟᱹᱢᱤ ᱴᱷᱮᱱ ᱠᱚ ᱫᱩᱲᱩᱵ ᱮᱥᱮᱫ ᱠᱮᱫᱟ, ᱜᱤᱛᱤᱡ ᱮᱥᱮᱫ ᱠᱮᱫᱟ᱾ ᱢᱤᱫ ᱢᱚᱠᱟ ᱦᱚᱸ ᱵᱟᱠᱚ ᱠᱟᱹᱢᱤ ᱦᱚᱪᱚ ᱟᱠᱚ ᱠᱟᱱᱟ ᱟᱨ ᱥᱞᱳᱜᱟᱱ ᱢᱤᱫ ᱮᱛᱚᱢ ᱛᱮ ᱪᱟᱞᱟᱜ ᱠᱟᱱᱟ᱾ ᱥᱚᱨᱠᱟᱨ ᱨᱮᱱ ᱡᱳᱨ ᱠᱚ ᱩᱫᱩᱜ ᱠᱮᱫᱟ᱾ ᱫᱷᱟᱠᱞᱟ ᱫᱷᱟᱠᱞᱤ, ᱴᱷᱮᱞᱟ ᱴᱷᱮᱞᱤ ᱦᱚᱸ ᱠᱟᱹᱴᱤᱡ ᱢᱟᱪᱷᱟ ᱫᱚ ᱦᱩᱭᱩᱜ ᱠᱟᱱᱟ᱾ ᱢᱤᱫ ᱜᱟᱹᱰᱤ ᱦᱚᱲ ᱫᱚ ᱞᱟᱫᱮ ᱠᱟᱛᱮ ᱡᱮᱞ ᱛᱮᱠᱚ ᱤᱫᱤ ᱠᱮᱫ ᱠᱚᱣᱟ ᱵᱟᱸᱠᱩᱲᱟ᱾ ᱚᱱᱟᱨᱮ ᱡᱚᱞᱮᱥᱥᱚᱨ ᱦᱚᱸ ᱢᱮᱱᱟᱭᱟ᱾ ᱪᱮᱞᱮᱫ ᱱᱩᱠᱩ ᱫᱚ ᱡᱮᱞ ᱨᱮᱠᱚ ᱥᱟᱸᱵᱟᱣ ᱠᱚᱣᱟ᱾ ᱩᱱᱟᱹᱜ ᱟᱛᱳ ᱨᱮᱱ ᱛᱤᱱᱟᱹᱜ ᱠᱚ ᱤᱫᱤ ᱠᱚᱣᱟ? ᱡᱮᱞ ᱵᱷᱚᱨᱟᱣ ᱟᱱᱫᱳᱞᱚᱱ ᱜᱮ ᱮᱦᱚᱵ ᱮᱱᱟ᱾ ᱛᱚᱵᱮ ᱡᱮᱞ ᱨᱮᱫᱚ ᱵᱟᱠᱚ ᱵᱷᱚᱨᱟᱣ ᱠᱚᱣᱟ᱾ ᱛᱟᱭᱚᱢ ᱛᱮ ᱚᱱᱟ ᱜᱟᱹᱰᱤ ᱛᱮᱜᱮ ᱠᱚ ᱟᱹᱜᱩ ᱨᱩᱣᱟᱹᱲ ᱠᱚᱣᱟ᱾ ᱜᱟᱹᱰᱤ ᱞᱟᱜᱟᱭᱤᱡ ᱦᱚᱸᱛᱚ ᱮᱞᱟᱠᱟ ᱨᱮ ᱩᱯᱨᱩᱢ ᱦᱚᱲ ᱜᱮ᱾ ᱛᱟᱭᱚᱢ ᱛᱮᱫᱚ ᱠᱚ ᱜᱚᱴᱟ ᱠᱮᱫᱟ, ᱢᱤᱢᱤᱫ ᱫᱤᱱ ᱢᱤᱫᱴᱟᱝ ᱵᱟᱝᱠᱷᱟᱱ ᱵᱟᱨᱭᱟ ᱟᱛᱳ ᱠᱷᱚᱱ ᱦᱚᱲ ᱠᱚ ᱦᱤᱡᱩᱜᱼᱟ᱾ ᱠᱤᱪᱷᱩ ᱫᱚ ᱡᱮᱞ ᱠᱚ ᱪᱟᱞᱟᱜᱼᱟ, ᱠᱤᱪᱷᱩ ᱫᱚ ᱠᱟᱹᱢᱤ ᱠᱚ ᱟᱴᱚᱠᱟ᱾ ᱢᱤᱫ ᱫᱤᱱ ᱛᱮ ᱜᱚᱴᱟ ᱮᱞᱟᱠᱟ ᱨᱮᱱ ᱦᱚᱲ ᱦᱮᱡ ᱠᱟᱛᱮ ᱦᱟᱭᱨᱟᱱᱚᱜ ᱨᱮᱭᱟᱜ ᱡᱟᱹᱨᱩᱲ ᱫᱚ ᱵᱟᱹᱱᱩᱜᱼᱟ᱾ ᱦᱚᱯᱚᱱ ᱧᱚᱜ ᱥᱟᱫᱚᱢᱮ ᱛᱟᱦᱮᱸ ᱠᱟᱱ ᱛᱟᱭᱟ ᱢᱚᱛᱤᱞᱟᱞ ᱢᱟᱦᱟᱛᱚ ᱨᱮᱱ᱾ ᱥᱮᱛᱟᱜ ᱨᱮᱜᱮᱭ ᱦᱮᱡ ᱜᱚᱫᱚᱜᱼᱟ ᱠᱟᱹᱢᱤ ᱴᱷᱮᱱ᱾ ᱰᱩᱵᱩᱡ ᱵᱟᱦᱨᱮ ᱨᱮ ᱠᱮᱥᱨᱟ ᱨᱮ ᱚᱲᱟᱜ ᱛᱟᱦᱮᱸ ᱠᱟᱱ ᱛᱟᱭᱛᱮ ᱰᱩᱵᱩᱡ ᱠᱚᱢᱤᱴᱤ ᱨᱮᱫᱚ ᱵᱟᱠᱚ ᱫᱚᱦᱚ ᱟᱠᱟᱫᱮᱭᱟ᱾ ᱠᱟᱹᱢᱤ ᱜᱚᱲᱚ ᱨᱮᱫᱚ ᱢᱮᱱᱟᱭ ᱜᱮᱭᱟ᱾ ᱟᱭᱢᱟ ᱫᱤᱱ ᱦᱩᱭᱩᱜ ᱠᱟᱱᱟ ᱱᱚᱝᱠᱟ ᱠᱟᱛᱮ ᱡᱮᱞ ᱵᱷᱚᱨᱟᱣ ᱪᱟᱞᱟᱜ ᱠᱟᱱ ᱨᱮᱦᱚᱸ ᱵᱟᱠᱚ ᱫᱚᱢᱟᱜ ᱠᱟᱱᱟ ᱟᱨ ᱡᱚᱢᱤᱨ ᱵᱚᱫᱚᱞᱮ ᱡᱚᱢᱤ ᱪᱟᱭ ᱥᱞᱳᱜᱟᱱ ᱦᱚᱸ ᱵᱟᱝ ᱵᱟᱹᱭᱟᱹᱜ ᱠᱟᱱᱟ, ᱵᱟᱝ ᱛᱷᱤᱨᱚᱜ ᱠᱟᱱᱟ᱾ ᱱᱚᱝᱠᱟ ᱠᱟᱛᱮ ᱟᱭᱢᱟ ᱫᱤᱱ ᱦᱩᱭᱮᱱ ᱨᱮᱦᱚᱸ ᱡᱟᱦᱟᱱ ᱥᱩᱨᱟᱦᱟ ᱫᱚ ᱵᱟᱝ ᱦᱩᱭᱩᱜ ᱠᱟᱱᱟ᱾ ᱠᱳᱞᱠᱟᱛᱟ ᱠᱷᱚᱵᱚᱨ ᱪᱟᱞᱟᱣ ᱮᱱᱟ᱾ ᱢᱩᱠᱠᱷᱚᱢᱚᱱᱛᱨᱤ ᱠᱟᱹᱴᱤᱡ ᱫᱚ ᱫᱟᱭᱟ ᱧᱚᱜ ᱮ ᱛᱟᱦᱮᱸ ᱠᱟᱱᱟ ᱡᱟᱹᱱᱤᱡ᱾ ᱩᱱᱤᱭᱟᱜ ᱠᱩᱨᱩᱢᱩᱴᱩ ᱛᱮᱜᱮ ᱫᱩᱨᱜᱟᱯᱩᱨ ᱤᱥᱯᱟᱛ ᱠᱟᱨᱠᱷᱟᱱᱟ, ᱠᱚᱞᱞᱟᱱᱤ ᱨᱮ ᱟᱹᱰᱤᱜᱟᱱ ᱯᱨᱚᱠᱚᱞᱯᱚ ᱠᱚ ᱛᱮᱭᱟᱨ ᱦᱚᱪᱚ ᱠᱟᱛᱮ ᱟᱭᱢᱟ ᱦᱚᱲ ᱠᱚ ᱠᱟᱹᱢᱤ ᱟᱹᱥᱩᱞᱚᱜ ᱠᱟᱱᱟ᱾ ᱚᱱᱟᱛᱮᱭ ᱩᱭᱦᱟᱹᱨ ᱛᱤᱭᱳᱜ ᱠᱮᱫᱟ, ᱛᱟᱹᱭ ᱛᱚ, ᱱᱩᱠᱩ ᱰᱩᱵᱩᱡᱚᱜ ᱠᱟᱱ ᱦᱚᱲ ᱫᱚ ᱚᱠᱟ ᱠᱚ ᱪᱟᱞᱟᱜᱼᱟ? ᱚᱠᱟ ᱨᱮᱠᱚ ᱛᱟᱦᱮᱱᱟ? ᱪᱮᱫ ᱠᱚ ᱡᱚᱢᱟ? ᱚᱱᱟᱛᱮ ᱫᱤᱞᱞᱤ ᱨᱮ ᱫᱚᱨᱵᱟᱨ ᱠᱟᱛᱮ ᱵᱩᱡᱷᱟᱹᱣ ᱦᱚᱪᱚ ᱠᱟᱛᱮ ᱠᱷᱚᱛᱤ ᱯᱩᱨᱚᱱ ᱮᱢ ᱨᱮᱭᱟᱜ ᱮ ᱵᱚᱱᱫᱮᱡ ᱠᱮᱫᱟ᱾ ᱢᱤᱫ ᱫᱤᱱ ᱡᱚᱞᱮᱥᱥᱚᱨ ᱟᱨ ᱢᱚᱛᱤᱞᱟᱞ ᱠᱚ ᱦᱚᱦᱚᱣᱟᱫ ᱠᱤᱱᱟ᱾ ᱢᱮᱱ ᱠᱮᱫᱟ ᱠᱤᱱ, "ᱵᱟᱝ, ᱟᱹᱞᱤᱧ ᱮᱠᱞᱟ ᱫᱚ ᱵᱟᱹᱞᱤᱧ ᱪᱟᱞᱟᱜᱼᱟ᱾ ᱟᱨᱦᱚᱸ ᱠᱚᱢ ᱥᱮ ᱠᱚᱢ 10 ᱟᱛᱳ ᱨᱮᱱ 10 ᱦᱚᱲ ᱦᱚᱦᱚ ᱟᱠᱚ ᱯᱮ᱾ ᱛᱟᱹᱭ ᱜᱮ ᱦᱩᱭᱮᱱᱟ᱾ ᱜᱟᱞᱢᱟᱨᱟᱣ ᱠᱚ ᱮᱦᱚᱵ ᱠᱮᱫᱟ᱾ ᱥᱚᱨᱠᱟᱨ ᱨᱮᱱ ᱦᱚᱲ ᱠᱚ ᱢᱮᱱ ᱠᱮᱫᱟ, "ᱡᱚᱞᱮᱥᱥᱚᱨ ᱵᱟᱹᱵᱩ ᱪᱮᱛᱟᱱ ᱠᱷᱚᱱ ᱢᱤᱫᱴᱟᱝ ᱯᱨᱚᱥᱛᱟᱵ ᱦᱮᱡ ᱟᱠᱟᱱᱟ, ᱚᱱᱟ ᱞᱟᱹᱭ ᱟᱯᱮ ᱞᱟᱹᱜᱤᱫ ᱜᱮᱞᱮ ᱦᱚᱦᱚ ᱟᱠᱟᱫ ᱯᱮᱭᱟ᱾" ᱡᱚᱞᱮᱥᱥᱚᱨ ᱵᱟᱹᱵᱩᱭ ᱢᱮᱱ ᱠᱮᱫᱟ, "ᱪᱮᱫ ᱯᱨᱚᱥᱛᱟᱵ?" ᱢᱮᱱ ᱠᱮᱫᱟ ᱠᱚ, "ᱦᱟᱥᱟ ᱵᱚᱫᱚᱞ ᱦᱟᱥᱟ ᱜᱮᱯᱮ ᱧᱟᱢᱟ ᱟᱨ ᱚᱲᱟᱜ ᱵᱚᱫᱚᱞ ᱚᱲᱟᱜ ᱜᱮᱯᱮ ᱧᱟᱢᱟ᱾ ᱰᱟᱦᱟᱨ, ᱯᱩᱠᱷᱨᱤ, ᱦᱟᱥᱯᱟᱛᱟᱞ, ᱥᱠᱩᱞ, ᱠᱚᱞᱮᱡᱽ, ᱵᱟᱡᱟᱨ ᱦᱟᱴ ᱡᱚᱛᱚ ᱜᱮᱠᱚ ᱵᱮᱱᱟᱣ ᱟᱯᱮᱭᱟ᱾ ᱠᱮᱱᱮᱞ ᱫᱟᱜ ᱦᱚᱸᱯᱮ ᱧᱟᱢᱟ᱾ ᱮᱸᱰᱮᱠᱷᱟᱱ ᱪᱚᱞᱚ ᱢᱮᱫᱽᱱᱤᱯᱩᱨ ᱨᱮᱭᱟᱜ ᱜᱚᱲᱵᱮᱛᱟ ᱧᱮᱞ ᱟᱹᱜᱩᱭ ᱯᱮ᱾ ᱛᱟᱨ ᱢᱚᱛᱚᱱ ᱠᱟᱹᱢᱤ ᱵᱚᱱ ᱞᱟᱦᱟ ᱤᱫᱤᱭᱟ᱾" ᱡᱚᱞᱮᱥᱥᱚᱨ ᱟᱨ ᱢᱚᱛᱤᱞᱟᱞᱟᱜ ᱠᱚᱲᱟᱢ ᱫᱚ ᱚᱥᱟᱨ ᱜᱚᱫ ᱮᱱᱟ᱾ ᱟᱸᱡᱚᱢ ᱠᱟᱛᱮ ᱥᱟᱱᱟᱢ ᱦᱚᱲ ᱠᱚ ᱠᱩᱥᱤᱭᱮᱱᱟ ᱟᱨ ᱪᱟᱞᱟᱜ ᱞᱟᱹᱜᱤᱫ ᱢᱤᱫᱴᱟᱝ ᱫᱤᱱ ᱠᱚ ᱜᱚᱴᱟ ᱠᱮᱫᱟ᱾ ᱪᱟᱞᱟᱣ ᱠᱚᱫᱚ ᱵᱩᱡᱟᱱ, ᱚᱞᱚᱜ ᱵᱟᱲᱟᱭᱟᱱ ᱠᱚᱜᱮ ᱠᱚ ᱜᱚᱴᱟᱭᱮᱱᱟ᱾ ᱢᱤᱢᱤᱫ ᱜᱚᱴᱟᱝ ᱢᱚᱣᱡᱟ ᱠᱷᱚᱱ ᱢᱤᱫ ᱦᱚᱲ᱾ ᱥᱮᱱ ᱠᱟᱛᱮ ᱠᱚ ᱧᱮᱞ ᱠᱮᱫᱟ, ᱫᱟᱬᱟ ᱠᱮᱫᱟ᱾ ᱟᱹᱰᱤ ᱢᱟᱨᱟᱝ ᱡᱟᱭᱜᱟ, ᱜᱚᱰᱟ ᱠᱟᱱᱟ᱾ ᱧᱮᱞ ᱠᱟᱛᱮ, ᱡᱚᱢ ᱵᱟᱲᱟ ᱠᱟᱛᱮ ᱠᱚ ᱢᱤᱴᱤᱝ ᱠᱮᱫᱟ, ᱪᱮᱫ ᱵᱚᱱ ᱪᱤᱠᱟᱹᱭᱟ? ᱡᱚᱞᱮᱥᱥᱚᱨ ᱦᱚᱸ ᱢᱮᱱᱟᱭ ᱜᱮᱭᱟ᱾ ᱢᱮᱱ ᱠᱮᱫᱟᱭ, "ᱤᱧᱟᱹᱜ ᱢᱮᱢᱮᱱ ᱛᱮᱭᱟᱜ ᱫᱚ ᱵᱟᱹᱱᱩᱜᱼᱟ᱾ ᱟᱯᱮ ᱥᱟᱱᱟᱢ ᱠᱚ ᱪᱮᱫ ᱯᱮ ᱢᱮᱱᱟ, ᱪᱮᱫ ᱯᱮ ᱜᱚᱴᱟᱭᱟ, ᱚᱱᱟ ᱜᱮ ᱦᱩᱭᱩᱜᱼᱟ᱾" ᱨᱟᱹᱭᱞᱟᱹ ᱵᱟᱹᱫᱽ ᱨᱮᱱ ᱢᱤᱫ ᱦᱚᱲᱮ ᱢᱮᱱ ᱠᱮᱫᱟ, "ᱡᱚᱞᱮᱥᱥᱚᱨ ᱵᱟᱹᱵᱩ, ᱟᱹᱰᱤ ᱵᱷᱟᱜᱮ ᱜᱮ ᱦᱩᱭᱩᱜᱼᱟ᱾ ᱴᱟᱠᱴᱟᱨ ᱛᱮ ᱞᱟᱹᱴᱩ ᱞᱟᱹᱴᱩ ᱠᱷᱮᱛ ᱠᱚ ᱵᱮᱱᱟᱣ ᱟᱵᱚᱱᱟ, ᱠᱮᱱᱮᱞ ᱫᱟᱜ ᱵᱚᱱ ᱧᱟᱢᱟ, ᱨᱮᱸᱜᱮᱡ ᱵᱟᱵᱚᱱ ᱛᱟᱦᱮᱱᱟ᱾ ᱥᱟᱱᱟᱢ ᱦᱚᱲᱟᱜ ᱚᱵᱚᱥᱛᱟ ᱜᱮ ᱵᱷᱟᱜᱮ ᱦᱩᱭᱩᱜᱼᱟ᱾ ᱢᱤᱫ ᱫᱷᱟᱨᱮ ᱫᱤᱠᱩ ᱠᱚ ᱛᱟᱦᱮᱱᱟ, ᱢᱤᱫ ᱫᱷᱟᱨᱮ ᱦᱚᱲ ᱵᱚᱱ ᱛᱟᱦᱮᱱᱟ᱾" ᱡᱚᱞᱮᱥᱥᱚᱨᱮ ᱢᱮᱱ ᱠᱮᱫᱟ, "ᱟᱹᱰᱤ ᱵᱷᱟᱜᱮᱢ ᱢᱮᱱ ᱟᱠᱟᱫᱟ᱾ ᱥᱟᱱᱟᱢ ᱜᱮ ᱥᱚᱢᱟᱱ ᱛᱮ ᱢᱚᱡᱽ ᱛᱮᱵᱚᱱ ᱛᱟᱦᱮᱱᱟ᱾" ᱤᱱᱟᱹ ᱢᱩᱫᱽ ᱨᱮᱜᱮ 10-15 ᱡᱚᱱ ᱦᱚᱲ ᱫᱚ ᱪᱮᱫ ᱪᱚᱠᱚ ᱯᱷᱟᱥᱟᱨ ᱯᱷᱩᱥᱩᱨ ᱮᱫᱟ᱾ ᱚᱱᱟ ᱵᱷᱤᱛᱨᱤ ᱨᱮ ᱯᱷᱩᱞᱰᱤ ᱨᱮᱱ ᱵᱩᱫᱤ ᱠᱤᱥᱟᱹᱬ ᱦᱚᱸ ᱢᱮᱱᱟᱭᱟ᱾ ᱡᱚᱞᱮᱥᱥᱚᱨᱮ ᱢᱮᱱ ᱠᱮᱫᱟ, "ᱪᱮᱞᱮ ᱦᱳ, ᱟᱨᱦᱚᱸ ᱡᱟᱦᱟᱱᱟᱜ ᱯᱮ ᱢᱮᱱᱟ?" ᱯᱷᱩᱞᱰᱤ ᱵᱩᱫᱤᱭ ᱢᱮᱱ ᱠᱮᱫᱟ, "ᱡᱚᱞᱮᱥᱥᱚᱨ ᱵᱟᱹᱵᱩ, ᱢᱤᱫᱴᱟᱝ ᱚᱥᱩᱵᱤᱫᱷᱟ ᱦᱩᱭᱩᱜ ᱠᱟᱱᱟ᱾ ᱡᱟᱦᱟᱸᱭ ᱠᱚᱣᱟᱜ ᱦᱟᱥᱟ ᱚᱨᱫᱷᱮᱠ ᱰᱩᱵᱩᱡᱚᱜ ᱠᱟᱱᱟ, ᱥᱟᱨᱮᱡ ᱦᱟᱥᱟ ᱫᱚᱠᱚ ᱵᱟᱹᱜᱤᱭᱟᱜᱼᱟ? ᱚᱱᱟ ᱵᱮᱜᱚᱨ ᱟᱭᱢᱟ ᱜᱮᱠᱚ ᱢᱮᱢᱮᱱ ᱠᱟᱱᱟ, ᱱᱚᱣᱟ ᱦᱟᱥᱟ ᱨᱮᱫᱚ ᱵᱷᱟᱜᱮ ᱪᱟᱥᱵᱟᱥ ᱵᱟᱝ ᱦᱩᱭᱩᱜᱼᱟ᱾ ᱱᱚᱜᱼᱚᱭ ᱨᱩᱢᱵᱽᱲᱩ ᱧᱚᱜ ᱜᱮ ᱧᱮᱞᱚᱜ ᱠᱟᱱᱟ, ᱜᱷᱟᱥ ᱠᱚᱦᱚᱸ ᱵᱷᱟᱜᱮ ᱫᱚ ᱩᱠᱩᱨ?" ᱡᱚᱞᱮᱥᱥᱚᱨᱮ ᱢᱮᱱ ᱠᱮᱫᱟ, "ᱡᱚᱠᱷᱚᱱ ᱯᱮ ᱢᱮᱱ ᱮᱫᱟ, ᱛᱟᱦᱞᱮ ᱛᱟᱹᱭ ᱜᱮ ᱦᱩᱭᱩᱜᱼᱟ᱾ ᱟᱵᱚ ᱫᱚ ᱴᱟᱠᱟ ᱜᱮᱵᱚᱱ ᱦᱟᱛᱟᱣᱟ᱾ ᱡᱮ ᱡᱟᱨ ᱦᱟᱥᱟ ᱦᱟᱛᱟᱣ ᱠᱟᱛᱮ ᱯᱮ ᱟᱹᱥᱩᱞᱚᱜᱼᱟ᱾ ᱦᱟᱨᱠᱮᱛ ᱦᱩᱭᱩᱜ ᱨᱮᱦᱚᱸ ᱦᱟᱥᱟ ᱠᱤᱨᱤᱧ ᱠᱟᱛᱮ ᱢᱚᱡᱽ ᱛᱮ ᱚᱲᱟᱜ ᱠᱚ ᱵᱮᱱᱟᱣ ᱯᱮ᱾ ᱴᱟᱠᱟ ᱫᱚ ᱟᱞᱚᱯᱮ ᱞᱚᱧᱪᱷᱚᱱᱟ, ᱦᱟᱥᱟ ᱫᱚ ᱦᱟᱛᱟᱣ ᱜᱮᱯᱮ᱾" ᱢᱤᱫ ᱦᱚᱲ ᱛᱤᱸᱜᱩ ᱠᱟᱛᱮᱭ ᱢᱮᱱ ᱜᱚᱫ ᱠᱮᱫᱟ, "ᱡᱚᱞᱮᱥᱥᱚᱨ ᱦᱟᱸᱥᱫᱟ ᱡᱤᱛᱠᱟᱹᱨ!" ᱥᱟᱱᱟᱢ ᱠᱚᱠᱚ ᱢᱮᱱ ᱠᱮᱫᱟ, "ᱡᱤᱛᱠᱟᱹᱨ, ᱡᱤᱛᱠᱟᱹᱨ! ᱰᱩᱵᱩᱡ ᱠᱚᱢᱤᱴᱤ ᱡᱤᱛᱠᱟᱹᱨ!" ᱥᱟᱱᱟᱢ ᱠᱚ ᱢᱮᱱ ᱠᱮᱫᱟ, "ᱡᱤᱛᱠᱟᱹᱨ, ᱡᱤᱛᱠᱟᱹᱨ!" ᱡᱚᱞᱮᱥᱥᱚᱨᱟᱜ ᱚᱱᱛᱚᱨ ᱨᱟᱹᱥᱠᱟᱹᱛᱮ ᱦᱮᱰᱮᱡ ᱨᱟᱠᱟᱵ ᱠᱟᱱ ᱞᱮᱠᱟᱭ ᱵᱩᱡᱽ ᱠᱮᱫᱟ᱾ ᱚᱲᱟᱜ ᱨᱩᱣᱟᱹᱲ ᱨᱩᱣᱟᱹᱲ ᱛᱮᱭ ᱩᱭᱦᱟᱹᱨ ᱮᱫᱟ, ᱡᱚᱞᱮᱥᱥᱚᱨ ᱵᱟᱹᱵᱩ, ᱚᱠᱚ ᱵᱟᱲᱟᱭ ᱥᱟᱱᱟᱢ ᱦᱚᱲ ᱜᱚᱲᱵᱮᱛᱟ ᱞᱮ ᱦᱮᱡ ᱞᱮᱱᱠᱷᱟᱱ ᱪᱮᱫ ᱞᱮᱠᱟ ᱪᱚᱝ ᱦᱩᱭ ᱠᱚᱜᱼᱟ᱾ ᱥᱟᱱᱟᱢ ᱦᱚᱲ ᱦᱟᱹᱴᱤᱧ ᱠᱟᱛᱮ ᱚᱲᱟᱜ ᱡᱟᱭᱜᱟ ᱠᱚ ᱮᱢ ᱠᱮᱠᱚᱣᱟ, ᱚᱲᱟᱜ ᱦᱚᱸᱠᱚ ᱵᱮᱱᱟᱣ ᱫᱟᱲᱮ ᱠᱮᱠᱚᱣᱟ, ᱫᱟᱬᱟᱱ ᱚᱲᱟᱜ ᱦᱚᱸ ᱦᱩᱭ ᱫᱟᱲᱮ ᱠᱚᱜᱼᱟ᱾ ᱠᱚᱢ ᱵᱮᱥᱤ ᱥᱟᱱᱟᱢ ᱜᱮ ᱥᱚᱢᱟᱱ ᱧᱚᱜ ᱪᱟᱥ ᱦᱟᱥᱟ ᱦᱚᱸᱠᱚ ᱧᱟᱢ ᱠᱮᱭᱟ᱾ ᱦᱚᱭᱛᱚ ᱨᱮᱸᱜᱮᱡ ᱫᱚ ᱪᱟᱵᱟ ᱠᱚᱜᱼᱟ᱾ ᱥᱚᱢᱟᱱ ᱥᱚᱢᱚᱛᱚᱞ ᱡᱟᱭᱜᱟ, ᱞᱟᱹᱴᱩ ᱞᱟᱹᱴᱩ ᱪᱟᱥ ᱦᱟᱥᱟ ᱵᱮᱱᱟᱣ ᱠᱚᱜᱼᱟ ᱟᱨ ᱠᱮᱱᱮᱞ ᱫᱟᱜ ᱧᱟᱢ ᱞᱮᱱᱠᱷᱟᱱ ᱪᱟᱥ ᱫᱚ ᱵᱷᱟᱜᱮ ᱜᱮ ᱦᱩᱭ ᱠᱚᱜᱼᱟ᱾ ᱯᱤᱪ ᱰᱟᱦᱟᱨ, light, school, college, bank, post office ᱥᱟᱱᱟᱢ ᱦᱩᱭ ᱠᱚᱜᱼᱟ᱾ ᱫᱚᱠᱟᱱ ᱵᱟᱡᱟᱨ ᱦᱟᱴ ᱦᱚᱸ ᱵᱮᱱᱟᱣ ᱠᱚᱜᱼᱟ᱾ ᱠᱷᱮᱞᱳᱰ, ᱥᱟᱶᱦᱮᱫ, ᱮᱱᱮᱡ ᱥᱮᱨᱮᱧ ᱥᱟᱱᱟᱢᱟᱜ ᱜᱮ ᱡᱟᱹᱱᱤᱡ ᱟᱹᱰᱤ ᱢᱚᱡᱽ ᱛᱮ ᱪᱟᱨᱪᱟᱣ ᱜᱟᱱ ᱠᱚᱜᱼᱟ᱾ ᱵᱷᱟᱜᱮ ᱦᱩᱭ ᱨᱮᱭᱟᱜ ᱥᱮ ᱵᱷᱟᱜᱮ ᱢᱟᱹᱱᱢᱤ ᱛᱮᱭᱟᱨ ᱨᱮᱭᱟᱜ ᱢᱤᱫ ᱵᱷᱟᱜᱮ ᱟᱭᱛᱟᱱ ᱦᱚᱸ ᱦᱩᱭ ᱫᱟᱲᱮ ᱠᱚᱜᱼᱟ᱾ ᱢᱮᱱᱠᱷᱟᱱ ᱟᱭᱢᱟ ᱜᱮ ᱴᱟᱠᱟ ᱦᱟᱛᱟᱣ ᱨᱮᱭᱟᱜ ᱠᱟᱛᱷᱟ ᱠᱚ ᱢᱮᱱ ᱠᱮᱫ ᱛᱮ ᱩᱱᱟᱹᱜ ᱦᱚᱲᱟᱜ ᱢᱚᱱᱮ ᱵᱤᱨᱩᱫᱽ ᱠᱟᱛᱷᱟ ᱫᱚ ᱵᱟᱭ ᱢᱮᱱ ᱞᱮᱫᱟ᱾ ᱛᱚᱵᱮ ᱡᱟᱦᱟᱸᱭ ᱠᱚ ᱠᱟᱹᱴᱤᱡ ᱠᱚ ᱵᱩᱨᱫᱷᱤᱭᱟᱱᱟ, ᱠᱤᱥᱟᱹᱬ, ᱚᱞᱚᱜ ᱵᱟᱲᱟᱭᱟᱱ, ᱦᱩᱫᱤᱥᱟᱱ ᱠᱚᱣᱟᱜ ᱢᱚᱪᱟ ᱠᱷᱚᱱ ᱜᱮ ᱴᱟᱠᱟ ᱦᱟᱛᱟᱣ ᱨᱮᱭᱟᱜ ᱠᱟᱛᱷᱟ ᱫᱚ ᱟᱸᱡᱚᱢ ᱞᱮᱱᱟ᱾ ᱚᱲᱟᱜ ᱠᱚ ᱨᱩᱣᱟᱹᱲ ᱦᱮᱡ ᱮᱱᱟ᱾ ᱯᱷᱩᱞᱰᱤ ᱵᱩᱫᱤ ᱫᱚ ᱦᱟᱥᱟ ᱦᱚᱸᱭ ᱟᱹᱜᱩ ᱫᱟᱨᱟ ᱟᱠᱟᱫ ᱨᱩᱢᱵᱽᱲᱩ ᱢᱮᱥᱟ᱾ ᱟᱨ ᱢᱮᱛᱟᱫ ᱠᱟᱱᱟ, "ᱱᱚᱜᱼᱚᱭ ᱧᱮᱞ ᱯᱮ, ᱜᱚᱲᱵᱮᱛᱟ ᱨᱮᱭᱟᱜ ᱨᱩᱢᱵᱽᱲᱩ ᱦᱟᱥᱟ᱾ ᱱᱚᱣᱟ ᱨᱮᱠᱤ ᱦᱳᱲᱳ ᱦᱩᱭᱩᱜᱼᱟ? ᱵᱟᱝ ᱦᱩᱭᱩᱜᱼᱟ᱾" ᱚᱱᱟᱛᱮ ᱴᱟᱠᱟ ᱦᱟᱛᱟᱣ ᱜᱮ ᱜᱚᱴᱟᱭᱮᱱᱟ᱾ ᱜᱚᱴᱟ ᱛᱚ ᱜᱚᱴᱟᱭᱮᱱᱟ, ᱚᱱᱟ ᱠᱚᱛᱚ ᱠᱚᱝᱥᱟᱵᱚᱛᱤ ᱚᱯᱷᱤᱥ ᱨᱮ ᱢᱤᱴᱤᱝ ᱠᱟᱛᱮ ᱠᱷᱟᱛᱟ ᱨᱮ ᱚᱞ ᱵᱮᱞ ᱦᱩᱭᱩᱜᱼᱟ᱾ ᱚᱠᱚᱭ ᱛᱤᱱᱟᱹᱜ ᱠᱟᱛᱮ ᱴᱟᱠᱟᱭ ᱧᱟᱢᱟ, ᱪᱮᱫ ᱞᱮᱠᱟ ᱠᱟᱛᱮ, ᱱᱚᱣᱟ ᱦᱤᱥᱟᱹᱵ ᱜᱚᱴᱟᱭ ᱦᱩᱭᱩᱜᱼᱟ᱾ ᱥᱟᱱᱟᱢ ᱠᱚ ᱥᱟᱞᱟᱜ ᱡᱚᱞᱮᱥᱥᱚᱨ ᱵᱟᱹᱵᱩ ᱛᱟᱠᱚ ᱢᱤᱴᱤᱝ ᱠᱚ ᱫᱩᱲᱩᱵ ᱮᱱᱟ᱾ ᱜᱚᱴᱟᱭᱮᱱᱟ, ᱵᱷᱟᱜᱮ ᱦᱟᱥᱟ ᱫᱚ ᱵᱤᱜᱷᱟᱹ ᱨᱮ 800 ᱴᱟᱠᱟ ᱠᱷᱚᱱ 850 ᱴᱟᱠᱟ, ᱵᱟᱹᱫᱽ ᱫᱚ ᱵᱤᱜᱷᱟᱹ ᱨᱮ 500 ᱴᱟᱠᱟ, ᱜᱚᱰᱟ ᱫᱚ ᱵᱤᱜᱷᱟᱹ ᱨᱮ 200 ᱴᱟᱠᱟ᱾ ᱚᱲᱟᱜ ᱫᱚ ᱡᱟᱦᱟᱸᱭᱟᱜ ᱡᱟᱦᱟᱸ ᱞᱮᱠᱟ, 500 ᱴᱟᱠᱟ ᱠᱷᱚᱱ 2000 ᱴᱟᱠᱟ ᱦᱚᱸ᱾ ᱫᱟᱨᱮ ᱫᱚ ᱥᱚᱨᱠᱟᱨᱮ ᱵᱮᱵᱚᱥᱛᱟᱭᱟ, ᱠᱳᱢᱯᱟᱱᱤ ᱰᱟᱠ ᱠᱟᱛᱮ ᱠᱚ ᱦᱟᱛᱟᱣᱟ᱾ ᱮᱦᱚᱵ ᱮᱱᱟ ᱫᱚᱞᱤᱞ, ᱯᱚᱲᱪᱟ, ᱨᱮᱠᱚᱨᱰ, ᱠᱟᱹᱥᱟᱹᱭ ᱨᱮᱭᱟᱜ ᱥᱤᱴ ᱯᱮᱯᱟᱨ, ᱢᱮᱯ ᱮᱢᱟᱱ ᱧᱮᱞ ᱠᱟᱛᱮ ᱦᱤᱥᱟᱹᱵ ᱱᱤᱠᱟᱹᱥ᱾ ᱚᱠᱚᱭ ᱛᱤᱱᱟᱹᱜ ᱠᱚ ᱧᱟᱢᱟ? 83ᱴᱤ ᱟᱛᱳ, ᱢᱩᱠᱩᱴᱢᱩᱱᱤᱯᱩᱨ ᱠᱷᱚᱱ ᱯᱟᱭᱨᱟᱪᱟᱞᱤ ᱫᱷᱟᱹᱵᱤᱡ᱾ ᱪᱮᱫ ᱞᱮᱠᱟ ᱠᱟᱛᱮ ᱠᱚ ᱦᱤᱥᱟᱹᱵᱟ? ᱠᱟᱸᱥᱟᱭ ᱦᱟᱱᱟ ᱫᱷᱟᱨᱮ 28ᱴᱤ, ᱱᱚᱣᱟ ᱫᱷᱟᱨᱮ 55ᱴᱤ ᱟᱛᱳ᱾ ᱢᱩᱠᱩᱴᱢᱩᱱᱤᱯᱩᱨ ᱠᱷᱚᱱ ᱜᱤᱨᱟᱹᱭᱠᱟᱴᱟ ᱰᱩᱝᱨᱤ ᱠᱚ ᱛᱚᱞ ᱡᱚᱭᱮᱱᱟ᱾ ᱟᱹᱰᱤ ᱦᱤᱥᱟᱹᱵ ᱟᱨ ᱦᱟᱦᱟᱲᱟᱜ ᱨᱮᱭᱟᱜ ᱡᱤᱱᱤᱥ ᱠᱟᱱ ᱜᱮᱭᱟ᱾ ᱯᱟᱲ ᱛᱤᱱᱟᱹᱜ ᱩᱥᱩᱞ ᱞᱮᱱᱠᱷᱟᱱ ᱡᱩᱛᱚᱜᱼᱟ, ᱯᱟᱲ ᱨᱮᱭᱟᱜ ᱛᱤᱱᱟᱹᱜ ᱫᱷᱟᱹᱵᱤᱡ ᱫᱟᱜ ᱯᱮᱨᱮᱡ ᱞᱮᱱᱠᱷᱟᱱ ᱯᱨᱟᱭ 40 ᱠᱤᱞᱳᱢᱤᱴᱟᱨ ᱡᱷᱟᱹᱞ ᱛᱮ ᱥᱮ ᱥᱟᱺᱜᱤᱧ ᱫᱟᱜ ᱟᱢᱨᱟᱜ ᱛᱮ, ᱢᱮᱛᱟᱜ ᱢᱮ ᱵᱟᱹᱨᱩᱜᱷᱩᱴᱩ, ᱟᱥᱢᱟᱱᱰᱤ, ᱨᱟᱡᱟᱰᱟᱞᱤ, ᱠᱷᱟᱸᱫᱟᱨᱟᱱᱤ, ᱤᱴᱟᱹᱢᱟᱲᱟ, ᱱᱚᱝᱠᱟ ᱜᱮ ᱟᱭᱢᱟ ᱥᱚᱸᱜᱷᱟ ᱨᱮᱭᱟᱜ ᱦᱟᱥᱟ ᱠᱚ ᱥᱚᱢᱟᱱ ᱛᱮ ᱰᱩᱵᱩᱡᱚᱜᱼᱟ᱾ ᱚᱱᱟ ᱠᱚᱜᱮ ᱥᱚᱝ ᱩᱰᱩᱠ ᱠᱟᱛᱮ ᱚᱱᱟ ᱠᱚ ᱦᱟᱥᱟ ᱨᱮᱭᱟᱜ ᱴᱟᱠᱟ ᱮᱢᱟ ᱠᱚ ᱦᱩᱭᱩᱜᱼᱟ᱾ ᱠᱟᱜᱚᱡᱽ ᱠᱚᱞᱚᱢ ᱨᱮᱭᱟᱜ ᱠᱟᱹᱢᱤ ᱥᱟᱹᱛ ᱮᱱᱟ᱾ ᱢᱩᱠᱩᱴᱢᱩᱱᱤᱯᱩᱨ ᱨᱮ ᱢᱤᱫ ᱢᱤᱫ ᱛᱮ ᱴᱟᱠᱟ ᱯᱮᱢᱮᱱᱴ ᱮᱦᱚᱵ ᱮᱱᱟ᱾ ᱢᱩᱪᱟᱹᱫ ᱥᱮᱫ ᱫᱚ ᱟᱛᱳ ᱨᱮ ᱥᱮᱱ ᱠᱟᱛᱮ ᱦᱚᱸᱠᱚ ᱯᱮᱢᱮᱱᱴ ᱟᱫ ᱠᱚᱣᱟ᱾ ᱰᱮᱢ ᱛᱚᱞ ᱨᱮᱭᱟᱜ ᱠᱟᱹᱢᱤ ᱫᱚ ᱮᱦᱚᱵ ᱮᱱᱟ᱾ ᱢᱩᱠᱩᱴᱢᱩᱱᱤᱯᱩᱨ ᱨᱮ ᱦᱟᱯᱛᱟ ᱨᱮ ᱢᱤᱫ ᱫᱤᱱ ᱟᱹᱰᱤ ᱢᱟᱨᱟᱝ ᱦᱟᱴ ᱦᱩᱭᱩᱜ ᱠᱟᱱ ᱛᱟᱦᱮᱸᱫ᱾ ᱟᱹᱰᱤ ᱫᱤᱥᱚᱢ ᱨᱮᱱ ᱟᱹᱰᱤ ᱞᱮᱠᱟᱱ ᱠᱟᱹᱢᱤ ᱨᱮᱭᱟᱜ ᱥᱟᱡᱽ ᱟᱡᱽᱛᱮ ᱜᱟᱹᱰᱤ ᱟᱛᱮ ᱠᱟᱹᱢᱤ ᱠᱚ ᱮᱦᱚᱵ ᱠᱮᱫᱟ᱾ ᱞᱟᱹᱴᱩ ᱞᱟᱹᱴᱩ ᱜᱟᱹᱰᱤ, ᱪᱟᱠᱟ ᱜᱮ ᱦᱚᱨ ᱯᱟᱨᱚᱢ᱾ ᱱᱚᱣᱟ ᱠᱟᱹᱢᱤ ᱧᱮᱧᱮᱞ ᱜᱮ ᱟᱭᱢᱟ ᱦᱚᱲ ᱠᱚ ᱦᱤᱡᱩᱜᱼᱟ᱾ ᱞᱚᱠᱠᱷᱚ ᱮᱠᱚᱨ ᱞᱮᱠᱟ ᱦᱟᱥᱟ ᱠᱚ ᱰᱩᱵᱩᱡᱟ᱾ ᱛᱤᱱᱟᱹᱜ ᱤᱧᱡᱤᱱᱤᱭᱟᱨ, ᱳᱵᱷᱟᱨᱥᱤᱭᱟᱨ, ᱰᱨᱟᱯᱷᱴᱢᱮᱱ, ᱚᱯᱟᱨᱮᱴᱚᱨ, ᱰᱨᱟᱭᱵᱷᱟᱨ, ᱦᱮᱞᱯᱟᱨ, ᱠᱚᱱᱴᱨᱟᱠᱴᱟᱨ, ᱢᱮᱱᱮᱡᱟᱨ, ᱛᱤᱱᱟᱹᱜ ᱴᱨᱟᱠ ᱛᱮ ᱜᱮᱢᱮᱨ ᱟᱹᱜᱩ ᱫᱤᱱᱟᱹᱢ ᱠᱟᱹᱢᱤ ᱦᱚᱲ ᱫᱷᱩᱢ ᱫᱷᱟᱢ ᱠᱚ ᱫᱷᱩᱨᱟᱹᱣ ᱟᱠᱟᱱᱟ ᱠᱟᱹᱢᱤ ᱵᱷᱮᱫ ᱨᱮ᱾ ᱛᱤᱱᱟᱹᱜ ᱜᱟᱹᱰᱤ ᱫᱟᱹᱲᱟᱜ ᱠᱟᱱᱟ, D8, D9, ᱠᱟᱴᱟᱨᱯᱤᱞᱟᱨ ᱨᱤᱝ ᱵᱞᱮᱰ, ᱴᱨᱟᱠ ᱫᱷᱟᱸᱭ ᱫᱷᱟᱸᱭ ᱪᱟᱞᱟᱜ ᱠᱟᱱᱟ᱾ ᱫᱟᱹᱲ ᱟᱹᱪᱩᱨᱚᱜ ᱠᱟᱱᱟ ᱠᱟᱹᱢᱤ ᱵᱷᱮᱫ ᱨᱮ᱾ ᱚᱱᱟ ᱠᱚᱨᱮᱱ ᱦᱚᱲ ᱦᱚᱸᱠᱚ ᱠᱟᱹᱢᱤᱭᱟ 1 ᱴᱟᱠᱟ 4 ᱟᱱᱟ ᱟᱨ 1 ᱴᱟᱠᱟ 8 ᱟᱱᱟ ᱢᱚᱡᱩᱨᱤ ᱫᱚ᱾ ᱵᱟᱨᱩᱜᱷᱩᱴᱩ ᱰᱩᱝᱨᱤ ᱰᱤᱱᱟᱢᱟᱭᱤᱴ ᱛᱮ ᱚᱴᱮᱡ ᱫᱷᱟᱥᱟᱣ ᱠᱟᱛᱮ ᱫᱷᱤᱨᱤ ᱠᱩᱴᱨᱟᱹ ᱠᱟᱛᱮ ᱯᱨᱟᱭ 10 ᱠᱤᱞᱳᱢᱤᱴᱟᱨ ᱥᱟᱺᱜᱤᱧ ᱴᱨᱚᱞᱤ ᱞᱟᱭᱤᱱ ᱯᱷᱤᱴ ᱠᱟᱛᱮ ᱜᱤᱨᱟᱹᱭᱠᱟᱴᱟ ᱰᱩᱝᱨᱤ ᱨᱮ ᱫᱷᱤᱨᱤ ᱠᱚ ᱩᱵ ᱠᱮᱫᱟ᱾ ᱩᱱ ᱫᱚ ᱚᱱᱟ ᱠᱚᱨᱮ ᱠᱟᱨᱮᱱᱴ ᱛᱚ ᱵᱟᱝ ᱛᱟᱦᱮᱸ ᱠᱟᱱᱟ᱾ ᱚᱸᱰᱮ ᱢᱤᱫᱴᱟᱝ ᱰᱟᱭᱱᱟᱢᱟ ᱠᱚ ᱵᱟᱹᱭᱥᱟᱹᱣ ᱠᱮᱫᱟ᱾ ᱚᱱᱟᱛᱮ ᱴᱨᱚᱞᱤ ᱫᱚᱭ ᱚᱨᱟ᱾ ᱫᱤᱱᱟᱹᱢ ᱛᱤᱠᱤᱱ 12ᱴᱟ ᱨᱮ ᱰᱤᱱᱟᱢᱟᱭᱤᱴ ᱠᱚ ᱚᱴᱮᱡᱟ ᱵᱟᱹᱨᱩᱜᱷᱩᱴᱩ ᱰᱩᱝᱨᱤ ᱨᱮ ᱫᱷᱤᱨᱤ ᱨᱟᱹᱯᱩᱫ ᱞᱟᱹᱜᱤᱫ᱾ ᱚᱸᱰᱮ ᱦᱚᱸ ᱠᱚᱢᱯᱨᱮᱥᱟᱨ ᱯᱷᱤᱴ ᱦᱩᱭᱮᱱᱟ ᱫᱷᱤᱨᱤ ᱰᱨᱤᱞ ᱰᱨᱤᱞ ᱵᱷᱩᱜᱟᱹᱜ ᱞᱟᱹᱜᱤᱫ᱾ ᱚᱱᱠᱟᱱ ᱚᱠᱛᱚ ᱨᱮ ᱠᱷᱟᱸᱫᱟᱨᱟᱱᱤ ᱟᱨ ᱡᱷᱟᱯᱟᱱᱰᱤ ᱟᱛᱳ ᱯᱮᱲᱟ ᱚᱲᱟᱜ ᱠᱚ ᱡᱩᱲᱟᱹᱣ ᱮᱫᱟ᱾ ᱡᱷᱟᱯᱟᱱᱰᱤ ᱟᱛᱳ ᱨᱮᱱ ᱜᱮᱛᱚ ᱢᱟᱱᱚᱛᱟᱱ ᱜᱩᱨᱩᱫᱟᱥ ᱢᱩᱨᱢᱩ, ᱠᱷᱮᱨᱣᱟᱞ ᱡᱟᱨᱯᱟ ᱨᱮᱱ ᱥᱟᱥᱟᱯᱲᱟᱣᱤᱡ ᱫᱚ᱾ ᱵᱟᱠᱚ ᱴᱷᱤᱠ ᱫᱟᱲᱮᱭᱟᱜ ᱠᱟᱱᱟ᱾ ᱠᱷᱟᱸᱫᱟᱨᱟᱱᱤ ᱦᱚᱲ ᱠᱚ ᱪᱟᱞᱟᱜ ᱠᱟᱱᱟ ᱤᱱᱯᱩᱨ ᱛᱷᱟᱱᱟ ᱜᱮᱲᱤᱭᱟᱠᱚᱞᱟ ᱟᱨ ᱡᱷᱟᱯᱟᱱᱰᱤ ᱟᱛᱳ ᱦᱚᱲ ᱠᱚ ᱪᱟᱞᱟᱜ ᱠᱟᱱᱟ ᱯᱟᱛᱨᱚᱥᱟᱭᱮᱨ᱾ ᱛᱟᱦᱞᱮ ᱵᱟᱯᱞᱟ ᱫᱚ? ᱨᱟᱭᱵᱟᱨ ᱵᱟᱱᱟᱨ ᱜᱟᱹᱞᱤᱢᱮ ᱡᱟᱣᱨᱟ ᱠᱮᱫ ᱠᱤᱱᱟ ᱟᱨᱮ ᱢᱮᱛᱟ ᱠᱤᱱ ᱠᱟᱱᱟ, ᱵᱟᱯᱞᱟ ᱫᱚ ᱱᱚᱰᱮ ᱛᱟᱦᱮᱱ ᱨᱮᱜᱮ ᱠᱚᱨᱟᱣ ᱵᱮᱱ, ᱪᱮᱫᱟᱜ ᱥᱮ ᱚᱠᱟᱨᱮ ᱤᱱᱯᱩᱨ ᱛᱷᱟᱱᱟ ᱟᱨ ᱚᱠᱟᱨᱮ ᱯᱟᱛᱨᱚᱥᱟᱭᱮᱨ᱾ ᱜᱟᱹᱲᱤ ᱵᱟᱝ, ᱪᱮᱫ ᱵᱟᱝ, ᱵᱟᱯᱞᱟ ᱠᱟᱹᱢᱤ ᱯᱟᱨᱚᱢ ᱫᱚ ᱟᱡᱷᱟᱴ ᱜᱮᱭᱟ᱾ ᱱᱚᱰᱮ ᱫᱚ ᱚᱲᱟᱜ ᱫᱩᱣᱟᱹᱨ ᱢᱮᱱᱟᱜ ᱧᱚᱜᱼᱟ, ᱦᱟᱸᱰᱮ ᱨᱟᱠᱟᱵ ᱥᱮᱱ ᱛᱚᱨᱟ ᱱᱚᱝᱠᱟ ᱛᱚ ᱵᱟᱝᱯᱮ ᱚᱲᱟᱜ ᱦᱚᱫ ᱫᱟᱲᱮᱭᱟᱜᱼᱟ᱾ ᱡᱷᱩᱯᱲᱤ ᱧᱚᱜ ᱠᱟᱛᱮ ᱜᱮᱯᱮ ᱛᱟᱦᱮᱸ ᱦᱟᱛᱟᱲᱚᱜᱼᱟ᱾ ᱚᱱᱟᱛᱤᱧ ᱢᱮᱱᱮᱫᱟ, ᱢᱟ, ᱟᱫᱚ ᱟᱵᱮᱱ ᱜᱮ ᱪᱮᱫ ᱵᱮᱱ ᱢᱮᱱᱮᱫᱟ? ᱟᱸᱡᱚᱢ ᱠᱟᱛᱮ ᱵᱟᱱᱟᱨ ᱜᱟᱹᱞᱤᱢ ᱠᱤᱱ ᱠᱩᱥᱤᱭᱮᱱᱛᱮ ᱱᱚᱰᱮ ᱜᱮ ᱵᱟᱯᱞᱟ ᱫᱤᱱ ᱦᱚᱸᱠᱚ ᱜᱚᱴᱟ ᱩᱛᱟᱹᱨ ᱠᱮᱫᱟ᱾ ᱫᱤᱱᱮᱨ ᱫᱤᱱ ᱨᱮ ᱵᱟᱯᱞᱟ ᱠᱟᱹᱢᱤ ᱮᱦᱚᱵ ᱮᱱᱟ᱾ ᱥᱤᱸᱫᱽᱨᱟᱹ ᱫᱟᱱ, ᱵᱷᱚᱡᱽ ᱡᱚᱢ ᱪᱩᱠᱟᱹᱣ ᱦᱚᱫᱚᱜ ᱠᱟᱱᱟ᱾ ᱚᱱᱠᱟᱱ ᱚᱠᱛᱚ ᱨᱮ ᱫᱚᱝ ᱮᱱᱮᱡ ᱠᱚ ᱡᱩᱲᱟᱹᱣ ᱠᱮᱫᱟ᱾ ᱱᱚᱝᱠᱟ ᱡᱚᱢᱚᱠ ᱟᱠᱷᱲᱟ, ᱦᱟᱦᱟᱲᱟᱜ ᱜᱮᱢ ᱵᱩᱡᱷᱟᱹᱣ ᱠᱮᱭᱟ᱾ ᱨᱩᱥᱤᱠᱟ ᱠᱚᱣᱟᱜ ᱦᱚᱲᱢᱚ ᱡᱟᱸᱜᱟ ᱥᱯᱨᱤᱝ ᱞᱮᱠᱟ ᱛᱩᱞ ᱫᱚᱦᱚᱜ ᱠᱟᱱᱟ᱾ ᱢᱚᱱᱮ ᱦᱩᱭᱩᱜ ᱠᱟᱱᱟ ᱫᱟᱜ ᱛᱮᱠᱚ ᱰᱩᱵᱩᱡᱚᱜ ᱠᱟᱱᱛᱮ ᱜᱚᱴᱟ ᱴᱚᱞᱟ ᱨᱩᱥᱤᱠᱟ ᱠᱚ ᱥᱮᱴᱮᱨ ᱟᱠᱟᱱᱟ ᱟᱨ ᱟᱠᱷᱲᱟ ᱨᱮ ᱢᱩᱪᱟᱹᱫ ᱨᱟᱹᱥᱠᱟᱹ ᱨᱚᱰᱚᱡ ᱟᱛᱮ ᱚᱨ ᱩᱰᱩᱠ ᱥᱟᱶᱛᱮ ᱠᱟᱹᱨᱫᱷᱟᱹᱱᱤ ᱩᱫᱩᱜ ᱞᱟᱹᱜᱤᱫ ᱠᱚ ᱥᱟᱯᱲᱟᱣ ᱟᱠᱟᱱᱟ᱾ ᱯᱮ ᱟᱠᱷᱲᱟ ᱮᱱᱮᱡ ᱛᱟᱭᱚᱢ ᱢᱤᱫ ᱨᱩᱥᱤᱠᱟᱭ ᱥᱮᱨᱮᱧ ᱜᱚᱫ ᱠᱮᱫᱟ, ᱠᱟᱹᱥᱟᱹᱭ ᱠᱩᱸᱣᱟᱹᱨᱤ ᱠᱚ ᱛᱚᱞ ᱠᱮᱫᱟ, ᱥᱟᱱᱟᱢ ᱦᱟᱥᱟ ᱫᱷᱩᱲᱤ ᱰᱩᱵᱩᱡ ᱮᱱᱟ᱾ ᱠᱟᱹᱥᱟᱹᱭ ᱠᱩᱸᱣᱟᱹᱨᱤ ᱠᱚ ᱛᱚᱞ ᱠᱮᱫᱟ, ᱥᱟᱱᱟᱢ ᱦᱟᱥᱟ ᱫᱷᱩᱲᱤ ᱰᱩᱵᱩᱡ ᱮᱱᱟ᱾ ᱱᱚᱛᱮ ᱢᱩᱠᱩᱴᱢᱩᱱᱤ ᱛᱟᱞᱟᱨᱮ ᱨᱟᱡᱟ ᱰᱟᱹᱞᱤ, ᱫᱟᱜ ᱫᱚᱭ ᱴᱷᱮᱞᱟᱣ ᱠᱮᱫᱟ ᱯᱟᱭᱨᱟ ᱪᱟᱹᱞᱤ᱾ ᱱᱚᱛᱮ ᱢᱩᱠᱩᱴᱢᱩᱱᱤ ᱛᱟᱞᱟᱨᱮ ᱨᱟᱡᱟ ᱰᱟᱹᱞᱤ, ᱫᱟᱜ ᱫᱚᱭ ᱴᱷᱮᱞᱟᱣ ᱠᱮᱫᱟ ᱯᱟᱭᱨᱟ ᱪᱟᱹᱞᱤ᱾ ᱡᱟᱦᱟᱸ ᱠᱚ ᱟᱛᱳ ᱰᱩᱵᱩᱡ ᱮᱱᱟ, ᱠᱟᱹᱥᱟᱹᱭ ᱠᱷᱚᱱᱟᱜ ᱯᱩᱵ ᱱᱟᱠᱷᱟ ᱠᱷᱟᱛᱲᱟ ᱛᱷᱟᱱᱟ, ᱢᱩᱠᱩᱴᱢᱩᱱᱤᱯᱩᱨ, ᱫᱷᱚᱵᱟᱰᱤ, ᱫᱷᱚᱜᱚᱲᱟ, ᱯᱷᱩᱞᱦᱚᱨᱤ, ᱫᱟᱢᱫᱤ, ᱥᱩᱸᱰᱤᱜᱚᱲᱟ, ᱡᱟᱢᱵᱮᱫᱤᱭᱟ, ᱡᱷᱟᱴᱤᱯᱟᱦᱲᱤ, ᱯᱟᱛᱷᱨᱟᱠᱷᱳᱞ, ᱠᱩᱢᱟᱨᱵᱚᱦᱟᱞ, ᱵᱟᱨᱩᱜᱷᱩᱴᱩ, ᱥᱟᱛᱥᱳᱞ, ᱥᱟᱨᱜᱟ, ᱠᱩᱨᱠᱩᱴᱤᱭᱟ, ᱵᱮᱞᱮᱵᱟᱹᱫᱽ, ᱞᱩᱣᱟᱰᱤ, ᱨᱟᱡᱟᱰᱟᱞᱤ, ᱢᱩᱱᱰᱟᱯᱟᱲᱟ, ᱯᱷᱩᱞᱰᱤ, ᱟᱥᱢᱟᱱᱰᱤ, ᱥᱤᱠᱨᱟᱢᱯᱩᱨ, ᱨᱟᱦᱮᱲᱜᱚᱲᱟ, ᱡᱮᱞᱮᱧᱜᱚᱲᱟ, ᱠᱷᱟᱸᱫᱟᱨᱟᱱᱤ, ᱞᱚᱪᱷᱢᱚᱱᱜᱚᱲ, ᱤᱴᱟᱢᱟᱨᱟ, ᱞᱮᱫᱟᱵᱚᱲ, ᱦᱮᱸᱥᱮᱞᱜᱷᱩᱴᱩ, ᱢᱚᱲᱨᱟ, ᱥᱤᱛᱟᱨᱟᱢᱯᱩᱨ, ᱡᱷᱟᱯᱟᱱᱰᱤ, ᱥᱟᱜᱚᱰᱰᱤ, ᱯᱟᱨᱚᱞᱜᱚᱲᱟ, ᱵᱤᱠᱨᱚᱢᱰᱤ, ᱛᱤᱞᱟᱵᱚᱱᱤ, ᱠᱮᱸᱫᱩᱣᱟ, ᱱᱟᱢᱵᱤᱨᱟᱰᱤ, ᱥᱤᱢᱞᱟᱵᱟᱸᱫᱷ, ᱞᱩᱛᱤᱭᱟ, ᱠᱚᱪᱟᱠᱩᱞᱦᱤ, ᱵᱟᱢᱩᱱᱰᱤᱦᱟ, ᱢᱚᱭᱥᱟᱢᱩᱲᱟ, ᱠᱷᱚᱭᱮᱨᱵᱚᱱᱤ, ᱵᱩᱞᱫᱟᱥᱚᱦᱚᱨ, ᱥᱤᱢᱩᱞᱵᱮᱲᱟ, ᱜᱳᱵᱚᱨᱫᱟ, ᱰᱟᱵᱚᱨ, ᱯᱟᱭᱥᱟᱜᱚᱲᱟ, ᱵᱚᱱᱠᱟᱴᱤ, ᱠᱳᱞᱰᱤᱦᱟ, ᱵᱚᱠᱪᱷᱮᱨᱠᱟ, ᱵᱟᱣᱨᱤᱰᱤᱦᱟ, ᱯᱟᱭᱨᱟᱪᱟᱞᱤ᱾ ᱠᱟᱸᱥᱟᱭ ᱠᱷᱚᱱᱟᱜ ᱯᱚᱪᱷᱤᱢ ᱫᱷᱟᱨᱮ ᱨᱟᱱᱤᱵᱟᱸᱫᱷ ᱛᱷᱟᱱᱟ, ᱫᱩᱫᱷᱤᱭᱟ ᱡᱷᱟᱨᱱᱟ, ᱵᱚᱱᱯᱚᱠᱷᱤᱨᱟ, ᱱᱟᱨᱠᱳᱞᱤ, ᱵᱚᱥᱚᱱᱛᱚᱯᱩᱨ, ᱟᱱᱩᱰᱤ, ᱠᱟᱡᱚᱞᱠᱩᱲᱟ, ᱵᱟᱨᱟᱱᱯᱩᱨ, ᱴᱩᱢᱟᱝ, ᱜᱚᱸᱥᱟᱭᱰᱤ, ᱠᱟᱫᱟᱢᱟᱨᱟ, ᱵᱟᱨᱱᱤᱭᱟ, ᱜᱳᱯᱟᱞᱯᱩᱨ, ᱱᱤᱞᱜᱤᱨᱤ, ᱫᱷᱚᱜᱚᱲᱟ, ᱠᱩᱸᱫᱤᱭᱟᱯᱟᱲᱟ, ᱠᱟᱱᱴᱷᱟᱲᱰᱤ, ᱠᱮᱣᱟ, ᱵᱟᱢᱩᱱᱰᱤᱦᱟ, ᱵᱚᱰᱰᱤ, ᱵᱮᱦᱪᱟ, ᱢᱟᱫᱷᱚᱵᱽᱯᱩᱨ, ᱨᱟᱸᱜᱟᱢᱟᱴᱤᱭᱟ, ᱦᱚᱨᱤᱦᱚᱨᱯᱩᱨ, ᱯᱚᱲᱟᱥᱤᱰᱷᱟᱸᱜᱟ, ᱵᱟᱢᱩᱱᱰᱤᱦᱟ, ᱫᱟᱨᱟᱥᱳᱞ, ᱱᱩᱱᱤᱭᱟ, ᱞᱟᱯᱟᱝ᱾ ᱯᱨᱟᱭ 10 ᱵᱚᱪᱷᱚᱨ ᱞᱮᱠᱟ ᱞᱟᱜᱟᱣ ᱮᱱᱟ ᱛᱚᱞ ᱯᱩᱨᱟᱹᱣ ᱛᱮ᱾ ᱮᱥᱤᱭᱟ ᱢᱚᱦᱟᱫᱮᱥ ᱨᱮ ᱡᱚᱛᱚ ᱠᱷᱚᱱ ᱞᱟᱹᱴᱩ ᱦᱟᱥᱟ ᱟᱨ ᱫᱷᱤᱨᱤ ᱛᱮ ᱛᱚᱞ ᱰᱮᱢ ᱫᱚ ᱠᱟᱹᱥᱟᱹᱭ ᱟᱨ ᱠᱩᱸᱣᱟᱹᱨᱤ ᱜᱮ᱾ ᱥᱚᱸᱜᱷᱟ ᱢᱮᱥᱟ ᱥᱟᱵ ᱞᱮᱠᱷᱟᱱ ᱢᱩᱠᱩᱴᱢᱩᱱᱤᱯᱩᱨ ᱠᱷᱚᱱ ᱯᱟᱭᱨᱟᱪᱟᱞᱤ ᱯᱨᱟᱭ 40 ᱠᱤᱞᱳᱢᱤᱴᱟᱨ ᱡᱷᱟᱹᱞ ᱫᱟᱜ ᱟᱵᱷᱨᱟᱜᱼᱟ᱾ ᱟᱹᱰᱤ ᱴᱮᱸᱠ-ᱡᱷᱚᱸᱠ, ᱦᱟᱨᱠᱮᱛ ᱥᱟᱞᱟᱜ ᱡᱟᱱᱟᱢ ᱟᱛᱳ, ᱡᱟᱱᱟᱢ ᱵᱷᱤᱴᱟᱹ, ᱡᱟᱱᱟᱢ ᱠᱷᱚᱱᱟᱜ ᱩᱯᱨᱩᱢ ᱦᱟᱥᱟ ᱫᱷᱩᱲᱤ ᱨᱮᱭᱟᱜ ᱢᱟᱭᱟ ᱫᱟᱭᱟ ᱨᱟᱪᱟᱜ ᱪᱟᱜᱟᱫ ᱠᱟᱛᱮ ᱠᱚᱭᱚᱜ ᱨᱩᱣᱟᱹᱲ ᱛᱩᱞᱩᱡ ᱦᱚᱲ ᱠᱚ ᱨᱟᱠᱟᱵ ᱪᱟᱞᱟᱜ ᱠᱟᱱᱟ᱾ ᱦᱚᱲ ᱠᱚ ᱨᱟᱠᱟᱵ ᱫᱟᱹᱲ ᱮᱫᱟ᱾ ᱵᱟᱹᱜᱤᱭᱟᱜ ᱠᱟᱱᱟ ᱠᱚ ᱡᱟᱱᱟᱢ ᱫᱤᱥᱚᱢ᱾ ᱢᱚᱛᱤᱞᱟᱞ ᱥᱟᱞᱟᱜ ᱩᱱᱟᱹᱜ ᱢᱟᱹᱱᱢᱤᱭᱟᱜ ᱥᱚᱯᱚᱦᱚᱫ ᱛᱮ, ᱡᱚᱞᱮᱥᱥᱚᱨ ᱦᱟᱸᱥᱫᱟᱜ ᱱᱤᱥᱥᱟᱨᱛᱷᱚ ᱠᱩᱨᱩᱢᱩᱴᱩ ᱟᱨ ᱞᱟᱹᱲᱦᱟᱹᱭ ᱛᱮ ᱡᱤᱛᱟᱹᱣ ᱠᱟᱛᱮ ᱠᱟᱹᱥᱟᱹᱭ ᱫᱟᱜ ᱛᱮ ᱰᱩᱵᱩᱡᱚᱜ ᱠᱟᱱ ᱦᱟᱥᱟ ᱨᱮᱭᱟᱜ ᱩᱫᱽᱜᱟᱹᱨ ᱫᱟᱜ ᱢᱮᱥᱟ ᱦᱟᱥᱟ ᱢᱮᱥᱟ ᱟᱨ ᱟᱭᱟᱜ ᱦᱚᱲᱢᱚ ᱨᱮᱭᱟᱜ ᱠᱷᱟᱴᱟᱣ ᱚᱰᱚᱠ ᱩᱫᱽᱜᱟᱹᱨ ᱢᱮᱥᱟ ᱢᱤᱫᱴᱟᱝ ᱫᱚᱞᱤᱞᱮ ᱵᱮᱱᱟᱣ ᱦᱚᱴᱚ ᱠᱟᱫᱟ, ᱚᱠᱛᱚ ᱨᱮᱭᱟᱜ ᱫᱚᱞᱤᱞ᱾ ᱡᱚᱦᱟᱨ᱾